ᱠᱷᱩᱵ ᱱᱟᱯᱟᱭ ᱠᱚ ᱠᱩᱞᱤ ᱠᱮᱫ ᱞᱮᱭᱟ ᱡᱮ ᱪᱮᱫ ᱞᱮᱠᱟ ᱯᱮ ᱵᱩᱡᱽ ᱠᱮᱫᱟ ᱯᱩᱡᱟᱹ ᱮᱢ ᱠᱟᱛᱮ? ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱟᱵᱮᱱ ᱚᱠᱟ ᱠᱷᱚᱱ ᱠᱟᱱᱟ ᱵᱮᱱ? ᱟᱹᱞᱤᱧ ᱫᱚ ᱞᱤᱧ ᱠᱟᱱᱟ ᱳᱰᱤᱥᱟ᱾ ᱳᱰᱤᱥᱟ ᱠᱷᱚᱱᱟᱜ᱾ ᱦᱮᱸ, ᱢᱟᱞᱫᱟ ᱛᱮᱞᱤᱧ ᱦᱮᱡ ᱠᱟᱱᱟ᱾ ᱢᱮᱱᱠᱷᱟᱱ ᱱᱚᱰᱮ ᱠᱚ ᱯᱮ ᱦᱮᱡ ᱠᱟᱱᱟ, ᱚᱠᱟ ᱞᱮᱠᱟ, ᱪᱮᱫ ᱢᱚᱱᱮ ᱛᱮᱯᱮ ᱦᱮᱡ ᱠᱟᱱᱟ ᱱᱚᱣᱟ ᱡᱷᱟᱲᱠᱷᱚᱸᱰ ᱫᱤᱥᱚᱢ? ᱟᱞᱮ ᱫᱚ ᱱᱚᱣᱟ ᱢᱤᱫᱴᱟᱝ ᱵᱚᱸᱜᱟ ᱵᱩᱨᱩ ᱵᱤᱥᱚᱭ ᱠᱟᱛᱮ ᱜᱮᱞᱮ ᱦᱮᱡ ᱟᱠᱟᱱᱟ᱾ ᱪᱮᱫ ᱞᱮᱠᱟ ᱵᱚᱸᱜᱟ ᱵᱩᱨᱩ ᱦᱩᱭᱩᱜᱼᱟ, ᱟᱵᱚᱣᱟᱜ ᱡᱩᱢᱤᱫ ᱪᱮᱫ ᱞᱮᱠᱟ ᱵᱚ ᱫᱚᱦᱚᱭᱟ, ᱚᱱᱟ ᱦᱤᱥᱟᱹᱵ ᱛᱮ ᱟᱞᱮ ᱫᱚ ᱦᱮᱡ ᱟᱠᱟᱱᱟ᱾ ᱡᱚᱦᱟᱨ ᱜᱮ᱾ ᱚᱠᱟ ᱠᱷᱚᱱ ᱦᱮᱡ ᱠᱟᱱᱟ ᱯᱮ? ᱟᱞᱮ ᱫᱚ ᱳᱭᱮᱥᱴ ᱵᱮᱝᱜᱚᱞ, ᱳᱭᱮᱥᱴ ᱵᱮᱝᱜᱚᱞ ᱠᱷᱚᱱ ᱞᱮ ᱦᱮᱡ ᱟᱠᱟᱱᱟ᱾ ᱛᱷᱟᱠᱟᱭᱮᱱᱟ ᱯᱮ? ᱢᱚᱡᱽ ᱜᱮ᱾ ᱛᱷᱟᱠᱟᱭᱮᱱᱟ ᱯᱮ ᱰᱷᱮᱨ ᱜᱮ? ᱦᱮᱸ᱾ ᱛᱷᱟᱠᱟ ᱟᱠᱟᱱ ᱜᱮᱭᱟ᱾ ᱛᱷᱟᱠᱟ ᱠᱟᱱ ᱜᱮᱭᱟ, ᱦᱮᱸ, ᱛᱷᱟᱠᱟ ᱫᱚ᱾ ᱟᱹᱰᱤ ᱥᱟᱺᱜᱤᱧ ᱠᱷᱚᱱ ᱦᱮᱡ ᱦᱩᱭ ᱠᱟᱱᱟ᱾ ᱚᱱᱟ ᱤᱭᱟᱹᱛᱮ᱾ ᱚᱱᱟ ᱞᱩᱜᱩ ᱵᱩᱨᱩ ᱯᱮ ᱫᱮᱡ ᱮᱱᱟ? ᱦᱮᱸ, ᱫᱮᱡ ᱮᱱ ᱜᱮᱭᱟᱞᱮ᱾ ᱟᱪᱪᱷᱟ, ᱚᱸᱰᱮ ᱵᱚᱸᱜᱟ ᱵᱩᱨᱩ ᱠᱟᱛᱮ ᱚᱠᱟ ᱞᱮᱠᱟ ᱯᱮ ᱵᱩᱡᱷᱟᱹᱣ ᱠᱮᱫᱟ? ᱟᱹᱰᱤ ᱢᱚᱡᱽ ᱜᱮ᱾ ᱟᱪᱪᱷᱟ, ᱡᱟᱦᱟᱸ ᱟᱯᱮ ᱞᱩᱜᱩ ᱵᱩᱨᱩ ᱯᱮ ᱪᱟᱞᱟᱣ ᱮᱱᱟ, ᱢᱮᱱᱠᱷᱟᱱ ᱚᱸᱰᱮ ᱠᱚ ᱪᱮᱫ ᱠᱚ ᱠᱟᱛᱷᱟ ᱯᱮ ᱢᱚᱴᱨᱟ ᱠᱟᱛᱮ ᱯᱮ ᱟᱹᱜᱩ ᱠᱟᱫᱟ? ᱟᱨ ᱪᱮᱫ ᱠᱚᱯᱮ ᱤᱫᱤᱭᱟ ᱚᱲᱟᱜ? ᱚᱱᱟ ᱠᱚᱜᱮ ᱵᱚᱞᱮ, ᱡᱟᱦᱟᱸ ᱠᱚ ᱮᱱᱛᱮ ᱧᱮᱞ ᱦᱩᱭᱱᱟ, ᱵᱟᱝ ᱦᱮᱡ ᱦᱩᱭ ᱠᱟᱱ ᱛᱟᱦᱮᱱᱟ ᱧᱮᱞ, ᱚᱱᱟ ᱧᱮᱞ ᱦᱩᱭᱱᱟ, ᱩᱥᱠᱮ ᱵᱟᱫ ᱢᱟᱱᱮ ᱫᱷᱚᱨᱚᱢ ᱫᱚ ᱫᱷᱚᱨᱚᱢ ᱠᱟᱱ ᱛᱟᱵᱚᱱ ᱜᱮᱭᱟ ᱟᱵᱚᱣᱟᱜ, ᱤᱱᱟᱹ ᱠᱚᱜᱮ᱾ ᱱᱤᱭᱟᱹ ᱫᱚ ᱚᱸᱰᱮ ᱫᱚᱠᱟᱱ ᱨᱮ, ᱯᱩᱡᱟᱹ ᱫᱚᱠᱟᱱ ᱨᱮ ᱦᱟᱛᱟᱣ ᱟᱠᱟᱫᱟ᱾ ᱟᱪᱪᱷᱟ, ᱞᱟᱹᱭᱟ ᱠᱚ ᱱᱚᱣᱟ ᱫᱚ ᱟᱵᱚᱣᱟᱜ ᱫᱚ ᱵᱟᱝ ᱠᱟᱱᱟ᱾ ᱵᱟᱝ ᱠᱟᱱᱟ, ᱵᱟᱝ? ᱵᱟᱝ ᱠᱟᱱᱟ᱾ ᱮᱰᱩᱠᱮᱥᱚᱱ ᱯᱞᱟᱥ ᱥᱟᱝᱥᱠᱨᱤᱛᱤᱠ ᱯᱞᱟᱥ ᱟᱵᱚ ᱡᱮ ᱥᱟᱝᱥᱠᱨᱤᱛᱤᱠ ᱠᱟᱞᱪᱟᱨ ᱠᱚ ᱢᱮᱱᱟᱜᱼᱟ, ᱚᱱᱟ ᱠᱚ ᱵᱟᱠᱷᱨᱟ ᱟᱵᱚ ᱠᱚ ᱞᱟᱹᱭ ᱟᱵᱚ ᱠᱟᱱᱟ᱾ ᱢᱮᱱᱠᱷᱟᱱ ᱤᱧ ᱡᱟᱦᱟᱸ ᱱᱚᱰᱮᱧ ᱦᱮᱡ ᱮᱱᱟ, ᱠᱟᱹᱦᱤ ᱱᱟ ᱠᱟᱹᱦᱤ ᱱᱚᱣᱟ ᱪᱤᱡᱽ ᱤᱧᱤᱧ ᱧᱮᱞ ᱠᱮᱫᱟ ᱠᱤ ᱚᱸᱰᱮᱱᱟᱜ ᱡᱟᱦᱟᱸ ᱨᱤᱛᱤ ᱨᱮᱣᱟᱡᱽ ᱥᱮ ᱠᱟᱞᱪᱟᱨ ᱠᱟᱱᱟ, ᱚᱱᱟ ᱫᱚ ᱟᱵᱷᱤ ᱛᱟᱠ ᱵᱟᱝ ᱠᱚ ᱞᱟᱹᱭ ᱫᱟᱲᱮᱭᱟᱜ ᱠᱟᱱᱟ ᱥᱯᱚᱥᱴ ᱨᱩᱯ ᱛᱮ, ᱡᱮ ᱟᱵᱚᱣᱟᱜ ᱪᱷᱩᱛ ᱪᱷᱟᱹᱴᱭᱟᱹᱨ ᱥᱮ ᱵᱚᱸᱜᱟ ᱥᱮ ᱥᱚᱦᱨᱟᱭ ᱥᱮ ᱠᱟᱨᱟᱢ ᱥᱮ ᱵᱟᱦᱟ, ᱱᱚᱣᱟ ᱚᱠᱟ ᱞᱮᱠᱟ ᱵᱚ ᱵᱚᱸᱜᱟᱜᱼᱟ, ᱪᱮᱫ ᱞᱮᱠᱟ ᱵᱚ ᱪᱤᱠᱟᱹᱜᱼᱟ᱾ ᱪᱮᱫᱟᱜ ᱥᱮ ᱚᱸᱰᱮ ᱫᱚ ᱥᱟᱝᱥᱠᱨᱤᱛᱤᱠ ᱠᱟᱨᱭᱚᱠᱨᱚᱢ ᱠᱟᱱᱟ, ᱛᱚ ᱚᱱᱟ ᱠᱚ ᱞᱟᱹᱭ ᱞᱟᱹᱠᱛᱤᱜ ᱠᱟᱱᱟ᱾ ᱢᱮᱱᱠᱷᱟᱱ ᱤᱧ ᱡᱟᱭᱦᱳᱠ ᱫᱤᱥᱚᱢ ᱦᱚᱲ ᱴᱷᱮᱱ ᱟᱥᱚᱜᱼᱟ ᱠᱤ ᱱᱚᱣᱟ ᱠᱚ ᱡᱤᱱᱤᱥ ᱟᱵᱚᱨᱮᱱ ᱫᱤᱥᱚᱢ ᱦᱚᱲ ᱥᱟᱭᱮᱫ ᱵᱟᱝ ᱠᱚ ᱟᱸᱡᱚᱢ ᱮᱫᱟ᱾ ᱪᱮᱫᱟᱜ ᱥᱮ ᱤᱧᱟᱹᱜ ᱨᱤᱯᱳᱨᱴᱤᱝ ᱢᱮᱠᱥᱤᱢᱟᱢ 20 ᱯᱞᱟᱥ ᱦᱚᱲ ᱤᱧᱤᱧ ᱠᱩᱞᱤ ᱠᱮᱫ ᱠᱚᱣᱟ ᱟᱨ ᱱᱚᱣᱟ ᱡᱤᱱᱤᱥ ᱞᱟᱹᱭ ᱵᱟᱝ ᱫᱟᱲᱮᱭᱟᱫᱟ᱾ ᱢᱮᱱᱠᱷᱟᱱ ᱠᱟᱹᱦᱤ ᱱᱟ ᱠᱟᱹᱦᱤ ᱫᱩᱠ ᱵᱩᱡᱷᱟᱹᱜ ᱠᱟᱱᱟ ᱠᱤ ᱥᱟᱝᱥᱠᱨᱤᱛᱤᱠ ᱠᱟᱨᱭᱚᱠᱨᱚᱢ ᱨᱮ ᱟᱵᱚᱣᱟᱜ ᱡᱟᱦᱟᱸ ᱥᱟᱝᱥᱠᱨᱤᱛᱤᱠ ᱡᱤᱱᱤᱥ ᱠᱟᱱᱟ, ᱡᱟᱦᱟᱱᱟᱜ ᱟᱵᱚᱣᱟᱜ ᱦᱤᱥᱴᱨᱤ ᱠᱟᱱᱟ, ᱚᱱᱟ ᱠᱚ ᱡᱤᱱᱤᱥ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ᱾ ᱡᱟᱭᱦᱳᱠ, ᱫᱤᱥᱚᱢ ᱦᱚᱲ ᱟᱵᱚ ᱛᱟᱞᱟᱨᱮ ᱱᱚᱰᱮ ᱨᱟᱡᱽᱨᱟᱯᱯᱟ ᱨᱮ ᱵᱚᱸᱜᱟ ᱵᱩᱨᱩ ᱵᱟᱠᱷᱨᱟ ᱠᱚ ᱦᱮᱡ ᱥᱮᱴᱮᱨ ᱟᱠᱟᱱᱟ᱾ ᱱᱤᱛᱚᱜ ᱱᱩᱠᱩ ᱞᱟᱭᱤᱱ ᱨᱮᱠᱚ ᱞᱟᱜᱟᱣ ᱟᱠᱟᱱᱟ, ᱢᱮᱱᱠᱷᱟᱱ ᱥᱟᱭᱮᱫ ᱞᱟᱭᱤᱱ ᱞᱟᱜᱟ ᱞᱟᱜᱟ ᱛᱮ ᱟᱹᱰᱤ ᱠᱚ ᱞᱟᱸᱜᱟᱭᱮᱱᱟ᱾ ᱢᱮᱱᱠᱷᱟᱱ ᱤᱧᱤᱧ ᱦᱮᱡ ᱟᱠᱟᱱᱟ ᱛᱷᱚᱲᱟ ᱥᱟ ᱱᱩᱠᱩ ᱥᱟᱶ ᱠᱟᱹᱴᱤᱡ ᱨᱚᱯᱚᱲ ᱞᱟᱹᱜᱤᱫ᱾ ᱫᱟᱹᱭ, ᱡᱚᱦᱟᱨ ᱜᱮ᱾ ᱦᱮᱸ, ᱡᱚᱦᱟᱨ ᱜᱮ᱾ ᱚᱠᱟ ᱞᱮᱠᱟ ᱦᱮᱱᱟᱜ ᱵᱮᱱᱟ? ᱦᱮᱸ, ᱱᱟᱯᱟᱭ ᱜᱮ᱾ ᱱᱟᱯᱟᱭ ᱜᱮ? ᱦᱮᱸ᱾ ᱢᱮᱱᱠᱷᱟᱱ ᱞᱩᱜᱩ ᱵᱩᱨᱩᱢ ᱪᱟᱞᱟᱣ ᱞᱮᱱᱟ ᱛᱚ? ᱦᱮᱸ, ᱪᱟᱞᱟᱣ ᱜᱮ᱾ ᱨᱟᱹᱥᱠᱟᱹ ᱵᱩᱡᱽ ᱱᱟ ᱥᱮ ᱵᱟᱝ? ᱦᱮᱸ, ᱵᱩᱡᱽ ᱜᱮ᱾ ᱵᱩᱡᱽ ᱱᱟ? ᱦᱮᱸ᱾ ᱢᱮᱱᱠᱷᱟᱱ ᱟᱞᱮ ᱫᱤᱥᱚᱢ ᱦᱮᱡ ᱠᱟᱛᱮ ᱜᱚᱴᱟ ᱥᱤᱧ ᱵᱮᱸᱜᱮᱫ ᱦᱩᱭᱱᱟ, ᱟᱫᱚ ᱥᱮᱨᱚᱠᱚᱢ ᱡᱟᱹᱯᱤᱫ ᱵᱟᱝ ᱦᱩᱭ ᱠᱟᱱᱟ᱾ ᱟᱪᱪᱷᱟ, ᱱᱤᱛᱚᱜ ᱡᱟᱹᱯᱤᱫ ᱟᱯᱮ, ᱱᱚᱣᱟ ᱜᱮ ᱞᱟᱥᱴ? ᱦᱮᱸ᱾ ᱨᱟᱹᱥᱠᱟᱹ ᱥᱩᱠᱩᱱ ᱛᱮ ᱚᱲᱟᱜ ᱯᱮ ᱪᱟᱞᱟᱜᱼᱟ᱾ ᱦᱮᱸ, ᱦᱮᱸ᱾ ᱢᱮᱱᱠᱷᱟᱱ ᱞᱟᱹᱭ ᱛᱟᱵᱚᱱ ᱯᱮ, ᱚᱸᱰᱮ ᱯᱮ ᱪᱟᱞᱟᱣ ᱞᱮᱱᱟ, ᱠᱟᱛᱷᱟ ᱠᱚ ᱞᱟᱹᱭ ᱟᱠᱚ ᱜᱮ, ᱱᱚᱰᱮ ᱫᱚ ᱫᱷᱚᱨᱚᱢ ᱨᱮᱭᱟᱜ, ᱥᱟᱝᱥᱠᱨᱤᱛᱤᱠ ᱨᱮᱭᱟᱜ, ᱠᱟᱞᱪᱟᱨ ᱨᱮᱭᱟᱜ ᱠᱟᱛᱷᱟᱭᱟᱵᱚ᱾ ᱢᱮᱱᱠᱷᱟᱱ ᱟᱯᱮ ᱪᱮᱫ ᱠᱚᱯᱮ ᱟᱸᱡᱚᱢ ᱠᱮᱫᱟ? ᱟᱫᱚ ᱟᱸᱡᱚᱢ ᱠᱮᱫᱟᱞᱮ ᱱᱟᱯᱟᱭ, ᱫᱷᱚᱨᱚᱢ ᱨᱮᱱᱟᱜ ᱫᱚ ᱢᱟᱱᱮ ᱫᱷᱚᱨᱚᱢ ᱱᱚᱣᱟ ᱯᱩᱡᱟᱹ, ᱚᱸᱰᱮ ᱦᱚᱸᱠᱚ ᱱᱟᱯᱟᱭ ᱠᱚ ᱠᱩᱞᱤ ᱠᱮᱫ ᱞᱮᱭᱟ ᱡᱮ ᱪᱮᱫ ᱞᱮᱠᱟ ᱯᱮ ᱵᱩᱡᱽ ᱠᱮᱫᱟ ᱯᱩᱡᱟᱹ ᱮᱢ ᱠᱟᱛᱮ? ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱨᱟᱹᱥᱠᱟᱹ ᱵᱩᱡᱷᱟᱹᱣ ᱠᱮᱫᱟ᱾ ᱦᱮᱸ, ᱦᱮᱸ᱾ ᱦᱟᱨ ᱥᱟᱞ ᱯᱮ ᱦᱤᱡᱩᱜ ᱠᱟᱱᱟ ᱥᱮ ᱪᱮᱫ ᱞᱮᱠᱟ? ᱦᱮᱸ? ᱦᱟᱨ ᱥᱟᱞ ᱯᱮ ᱦᱟᱨ ᱥᱟᱞ ᱵᱟᱝ, ᱱᱮ ᱜᱮ ᱯᱨᱚᱛᱷᱚᱢ᱾ ᱱᱚᱣᱟ ᱯᱨᱚᱛᱷᱚᱢ? ᱦᱮᱸ, ᱦᱮᱸ᱾ ᱛᱟᱵ ᱟᱨᱚ ᱯᱮ ᱦᱤᱡᱩᱜᱼᱟ ᱥᱮ ᱵᱟᱝ? ᱥᱩᱢᱤᱛ ᱦᱮᱢᱵᱨᱚᱢ᱾ ᱟᱨᱚ ᱯᱮ ᱦᱤᱡᱩᱜᱼᱟ ᱥᱮ ᱵᱟᱝ? ᱦᱮᱸ᱾ ᱟᱨᱚ ᱯᱮ ᱦᱤᱡᱩᱜᱼᱟ? ᱦᱮᱸ, ᱮᱠᱫᱚᱢ᱾ ᱡᱚᱦᱟᱨ, ᱡᱚᱦᱟᱨ, ᱟᱭᱳ᱾ ᱢᱮᱱᱠᱷᱟᱱ ᱦᱚᱞᱟ ᱦᱮᱢᱚᱱᱛ ᱥᱚᱨᱮᱱ ᱛᱟᱠᱚ ᱠᱚ ᱦᱮᱡ ᱞᱮᱱᱟ, ᱧᱮᱞ ᱞᱮᱫ ᱠᱚᱣᱟ ᱯᱮ ᱥᱮ ᱵᱟᱝ? ᱦᱮᱸ? ᱦᱚᱞᱟ ᱦᱮᱢᱚᱱᱛ ᱥᱚᱨᱮᱱ ᱛᱟᱠᱚ ᱠᱚ ᱦᱮᱡ ᱞᱮᱱᱟ, ᱧᱮᱞ ᱞᱮᱫ ᱠᱚᱣᱟ ᱯᱮ? ᱚᱱᱟ ᱥᱟᱶᱛᱮ ᱟᱹᱰᱤ ᱟᱹᱰᱤ ᱥᱟᱨᱦᱟᱣ᱾ ᱩᱱᱤᱭᱟᱜ ᱨᱚᱲ ᱪᱮᱫ ᱠᱚᱯᱮ ᱵᱩᱡᱽ ᱞᱮᱫ ᱛᱟᱭᱟ? ᱟᱹᱰᱤ ᱱᱟᱯᱟᱭ᱾ ᱟᱵᱮᱱ ᱦᱚᱸ ᱪᱮᱫ ᱠᱚ ᱞᱟᱹᱭ ᱦᱚᱴᱚ ᱟᱵᱚᱣᱟᱭ? ᱞᱟᱹᱭ ᱦᱚᱴᱚ ᱠᱟᱜ ᱤᱱᱟᱹᱜᱮ ᱵᱮᱯᱟᱨ ᱠᱟᱛᱷᱟ ᱡᱮ ᱱᱚᱣᱟ ᱱᱤᱛᱚᱜ ᱫᱚ ᱪᱮᱫ ᱞᱮᱠᱟ ᱟᱵᱚᱣᱟᱜ ᱫᱷᱚᱨᱚᱢ ᱨᱮ ᱪᱮᱫ ᱞᱮᱠᱟ ᱯᱩᱡᱟᱹ ᱯᱟᱥᱟ ᱦᱩᱭᱩᱜ ᱠᱟᱱᱟ᱾ ᱟᱫᱚ ᱚᱱᱮ ᱟᱞᱮ ᱞᱮ ᱱᱟᱯᱟᱭ ᱞᱮ ᱢᱮᱛᱟ ᱫᱮᱭᱟ, ᱟᱹᱰᱤ ᱱᱟᱯᱟᱭ ᱦᱩᱭᱩᱜ ᱠᱟᱱᱟ, ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱵᱩᱡᱷᱟᱹᱜ ᱠᱟᱱᱟ? ᱵᱮᱥ ᱜᱮ ᱵᱩᱡᱷᱟᱹᱜ ᱠᱟᱱᱟ᱾ ᱵᱮᱥ ᱜᱮ ᱵᱩᱡᱷᱟᱹᱜ ᱠᱟᱱᱟ᱾ ᱨᱮᱸᱜᱮᱡ ᱠᱟᱱᱟ ᱦᱮᱱᱟ? ᱦᱮᱸ, ᱨᱮᱸᱜᱮᱡ ᱢᱟ ᱦᱩᱭᱩᱜ ᱜᱮᱭᱟ᱾ ᱥᱟᱺᱜᱤᱧ ᱫᱤᱥᱚᱢ ᱠᱷᱚᱱᱟᱜ ᱦᱮᱡ ᱥᱟᱨᱫᱟ ᱵᱤ ᱢᱮᱱᱟᱜᱼᱟ ᱵᱚᱸᱜᱟ ᱵᱩᱨᱩ ᱞᱟᱹᱜᱤᱫ᱾ ᱦᱮᱸ, ᱱᱤᱦᱟᱹᱛᱤ᱾ ᱢᱮᱱᱠᱷᱟᱱ ᱱᱚᱰᱮ ᱯᱮ ᱦᱮᱡ ᱟᱠᱟᱱᱟ, ᱚᱠᱟ ᱞᱮᱠᱟ ᱵᱩᱡᱷᱟᱹᱜ ᱠᱟᱱᱟ? ᱦᱮᱸ, ᱵᱮᱥ ᱜᱮ᱾ ᱢᱟᱱᱮ ᱡᱮᱥᱮ ᱱᱚᱰᱮ ᱢᱮᱱᱟᱠᱚ ᱡᱷᱟᱲᱠᱷᱚᱸᱰ ᱫᱚ ᱟᱵᱚᱣᱟᱜ ᱫᱤᱥᱚᱢ ᱠᱟᱱᱟ, ᱵᱚᱸᱜᱟ ᱫᱤᱥᱚᱢ ᱠᱟᱱᱟ᱾ ᱢᱮᱱᱠᱷᱟᱱ ᱪᱮᱫ ᱥᱟᱹᱨᱤ ᱜᱮ ᱧᱮᱞᱚᱜ ᱠᱟᱱᱟ ᱠᱤ ᱟᱵᱚᱣᱟᱜ ᱵᱚᱸᱜᱟ ᱫᱤᱥᱚᱢ ᱠᱟᱱᱟ ᱥᱮ ᱫᱤᱠᱩ ᱠᱚᱠᱚ ᱠᱟᱵᱽᱡᱟᱭᱮᱫ ᱛᱟᱵᱚᱱᱟ ᱥᱮ ᱪᱮᱫ ᱞᱮᱠᱟ? ᱟᱫᱚ ᱩᱭᱦᱟᱹᱨ ᱛᱮᱢᱟ ᱱᱚᱝᱠᱟ ᱩᱭᱦᱟᱹᱨᱚᱜ ᱠᱟᱱᱟ, ᱢᱮᱱ ᱜᱟᱱᱚᱜᱼᱟ ᱟᱵᱚᱨᱮᱱ ᱵᱚᱸᱜᱟ ᱵᱩᱨᱩ ᱠᱟᱱᱟ ᱠᱚ, ᱛᱚ ᱫᱤᱠᱩ ᱠᱚ ᱠᱟᱵᱽᱡᱟᱭᱮᱫ ᱠᱚᱣᱟ, ᱚᱱᱟ ᱠᱟᱹᱴᱤᱡ ᱤᱭᱟᱹ ᱫᱷᱟᱨᱟ ᱵᱩᱡᱷᱟᱹᱜ ᱠᱟᱱᱟ᱾ ᱪᱤᱠᱟᱹ ᱛᱮᱵᱚ ᱵᱟᱧᱪᱟᱣ ᱨᱩᱣᱟᱹᱲᱟ? ᱟᱫᱚ ᱟᱵᱚ ᱵᱚ ᱡᱩᱢᱤᱫ ᱞᱮᱱᱠᱷᱟᱱ ᱵᱚ ᱵᱟᱧᱪᱟᱣ ᱫᱟᱲᱮᱭᱟᱜᱼᱟ᱾ ᱪᱮᱫ ᱞᱮᱠᱟ ᱵᱚ ᱡᱩᱢᱤᱫᱚᱜᱼᱟ? ᱡᱩᱢᱤᱫ ᱞᱟᱹᱜᱤᱫ ᱱᱚᱝᱠᱟ ᱜᱮ ᱜᱚᱴᱟ ᱩᱲᱤᱥᱥᱟ, ᱟᱥᱟᱢ, ᱵᱤᱦᱟᱨ ᱡᱚᱛᱚ ᱜᱮ ᱡᱩᱢᱤᱫ ᱞᱮᱱ ᱮᱱᱟᱝ᱾ ᱟᱵᱮᱱ ᱚᱠᱟ ᱠᱷᱚᱱ ᱠᱟᱱᱟ ᱵᱮᱱ? ᱟᱹᱞᱤᱧ ᱫᱚ ᱞᱤᱧ ᱠᱟᱱᱟ ᱳᱰᱤᱥᱟ᱾ ᱳᱰᱤᱥᱟ ᱠᱷᱚᱱ? ᱳᱰᱤᱥᱟ ᱠᱷᱚᱱᱟᱜ᱾ ᱥᱚᱸᱜᱮ ᱛᱮ? ᱦᱮᱸ, ᱫᱟᱫᱟ ᱛᱟᱞᱮ ᱦᱮᱡ ᱟᱠᱟᱱᱟ᱾ ᱢᱮᱱᱠᱷᱟᱱ ᱚᱸᱰᱮ ᱠᱷᱚᱱ ᱯᱮ ᱦᱮᱡ ᱟᱠᱟᱱᱟ, ᱚᱠᱟ ᱞᱮᱠᱟ, ᱪᱮᱫ ᱢᱚᱱᱮ ᱛᱮᱯᱮ ᱦᱮᱡ ᱟᱠᱟᱱᱟ ᱱᱚᱣᱟ ᱡᱷᱟᱲᱠᱷᱚᱸᱰ ᱫᱤᱥᱚᱢ? ᱟᱞᱮ ᱫᱚ ᱱᱚᱣᱟ ᱢᱤᱫᱴᱟᱝ ᱵᱚᱸᱜᱟ ᱵᱩᱨᱩ ᱵᱤᱥᱚᱭ ᱠᱟᱛᱮ ᱜᱮᱞᱮ ᱦᱮᱡ ᱟᱠᱟᱱᱟ᱾ ᱪᱮᱫ ᱞᱮᱠᱟ ᱵᱚᱸᱜᱟ ᱵᱩᱨᱩ ᱦᱩᱭᱩᱜᱼᱟ, ᱟᱵᱚᱣᱟᱜ ᱡᱩᱢᱤᱫ ᱪᱮᱫ ᱞᱮᱠᱟ ᱵᱚ ᱫᱚᱦᱚᱭᱟ, ᱚᱱᱟ ᱦᱤᱥᱟᱹᱵ ᱛᱮ ᱟᱵᱚ ᱫᱚ ᱦᱮᱡ ᱟᱠᱟᱱᱟ᱾ ᱵᱩᱡᱷᱟᱹᱣ ᱪᱮ? ᱛᱟᱯᱚᱨᱮ ᱦᱩᱭᱩᱜ ᱠᱟᱱᱟ, ᱟᱵᱚ ᱫᱚ ᱱᱚᱝᱠᱟ ᱵᱚᱸᱜᱟ ᱵᱩᱨᱩ ᱥᱮᱵᱟ ᱫᱮᱵᱟ ᱦᱚᱲ ᱠᱟᱱᱟ ᱵᱚ᱾ ᱜᱚᱴᱟ ᱯᱟᱥᱴᱟ ᱨᱮᱱ ᱟᱵᱚ ᱡᱩᱢᱤᱫ ᱞᱮᱱᱠᱷᱟᱱ ᱫᱚ ᱵᱚᱸᱜᱟ ᱵᱩᱨᱩ ᱟᱵᱚ ᱵᱮᱥ ᱵᱚ ᱫᱚᱦᱚ ᱠᱚᱣᱟ, ᱟᱵᱚ ᱦᱚᱸ ᱵᱟᱧᱪᱟᱣ ᱵᱚ ᱛᱟᱦᱮᱱᱟ, ᱮᱭ ᱦᱤᱞᱟᱹ ᱠᱟᱛᱷᱟ᱾ ᱦᱳᱭ᱾ ᱢᱮᱱᱠᱷᱟᱱ ᱪᱮᱫ ᱠᱚᱯᱮ ᱟᱸᱡᱚᱢ ᱟᱠᱟᱫᱟ ᱡᱷᱟᱲᱠᱷᱚᱸᱰ ᱫᱤᱥᱚᱢ ᱵᱟᱠᱷᱨᱟ? ᱡᱷᱟᱲᱠᱷᱚᱸᱰ ᱫᱤᱥᱚᱢ ᱫᱚ ᱢᱟᱱᱮ ᱟᱹᱰᱤ ᱵᱮᱥ ᱞᱮ ᱵᱩᱡᱷᱟᱹᱣ ᱟᱠᱟᱫᱼᱟ ᱟᱞᱮ ᱫᱚ᱾ ᱟᱞᱮ ᱳᱰᱤᱥᱟ ᱠᱷᱚᱱ ᱫᱚ ᱱᱚᱝᱠᱟ ᱫᱚ ᱵᱟᱭ ᱦᱩᱭᱩᱜ ᱠᱟᱱᱟ᱾ ᱳᱰᱤᱥᱟ ᱨᱮᱫᱚ ᱢᱮᱱ ᱞᱮᱠᱷᱟᱱ ᱵᱟᱝ ᱦᱩᱭᱩᱜ ᱠᱟᱱᱟ᱾ ᱪᱮᱫ ᱞᱮᱠᱟ ᱨᱮ ᱱᱚᱛᱮ ᱟᱞᱮᱭᱟᱜ ᱨᱟᱹᱥᱠᱟᱹ ᱟᱸᱡᱚᱢ ᱠᱟᱛᱮ ᱜᱮ ᱱᱚᱛᱮ ᱞᱮ ᱦᱮᱡ ᱟᱠᱟᱱᱟ᱾ ᱟᱞᱮ ᱫᱮᱞᱟ ᱵᱚᱱ ᱧᱮᱞ ᱟᱹᱜᱩ ᱠᱚᱣᱟ ᱵᱚᱱ ᱪᱮᱫ ᱞᱮᱠᱟ ᱠᱚ ᱵᱚᱸᱜᱟ ᱵᱩᱨᱩᱭᱟ, ᱪᱮᱫ ᱞᱮᱠᱟ ᱵᱩᱨᱩ ᱠᱚ ᱦᱩᱭᱩᱜ ᱠᱟᱱᱟ᱾ ᱱᱤᱭᱟᱹ ᱥᱟᱞ ᱠᱷᱚᱱᱟᱜ ᱟᱹᱞᱤᱧ ᱫᱚ ᱯᱮ ᱥᱮᱨᱢᱟ ᱞᱤᱧ ᱦᱩᱭᱮᱱᱟ᱾ ᱟᱪᱪᱷᱟ, ᱯᱮ ᱥᱮᱨᱢᱟ᱾ ᱯᱮ ᱥᱮᱨᱢᱟ ᱦᱮᱡ ᱠᱟᱛᱮ ᱞᱤᱧ ᱦᱮᱡ ᱟᱠᱟᱱᱟ᱾ ᱟᱹᱞᱤᱧ ᱫᱚ ᱟᱨᱦᱚᱸ ᱵᱟᱨ ᱥᱮᱨᱢᱟ ᱞᱤᱧ ᱦᱤᱡᱩᱜᱼᱟ᱾ ᱟᱹᱞᱤᱧ 5 ᱥᱮᱨᱢᱟ ᱫᱚᱞᱤᱧ ᱯᱩᱨᱟᱹᱣᱟ᱾ ᱟᱪᱪᱷᱟ᱾ ᱡᱟᱦᱟᱸ ᱞᱮᱠᱟᱨᱮ ᱟᱹᱞᱤᱧᱟᱜ ᱞᱤᱧ ᱯᱩᱨᱚᱱ ᱟᱠᱟᱫ᱾ ᱯᱩᱨᱟᱹᱣ ᱞᱮᱠᱷᱟᱡ ᱫᱚ? ᱯᱩᱨᱟᱹᱣ ᱞᱮᱠᱷᱟᱱ ᱟᱹᱞᱤᱧᱟᱜ ᱢᱟᱱᱮ, ᱟᱹᱞᱤᱧ ᱢᱟᱱᱮ ᱡᱟᱦᱟᱸ ᱟᱹᱞᱤᱧ ᱞᱤᱧ ᱟᱥᱟ ᱟᱠᱟᱫ, ᱚᱱᱟ ᱟᱹᱞᱤᱧ ᱞᱤᱧ ᱟᱥᱟ ᱟᱠᱟᱫ ᱡᱟᱦᱟᱸ, ᱚᱱᱟ ᱟᱹᱞᱤᱧᱟᱜ ᱥᱚᱢᱯᱩᱨᱱᱚᱜ ᱢᱟ ᱡᱮᱱᱛᱮ᱾ ᱟᱪᱪᱷᱟ, ᱯᱟᱥᱮᱡ ᱚᱱᱟ ᱯᱩᱨᱟᱹᱜ᱾ ᱦᱚᱸ, ᱯᱩᱨᱟᱹᱜ ᱢᱟ᱾ ᱢᱮᱱᱠᱷᱟᱱ ᱱᱚᱰᱮ ᱠᱚ ᱪᱟᱞᱟᱣ ᱠᱟᱛᱮ ᱟᱯᱮ ᱚᱠᱟ ᱞᱮᱠᱟ ᱯᱮ ᱵᱩᱡᱷᱟᱹᱣ ᱛᱟᱦᱮᱱᱟ? ᱟᱹᱰᱤ ᱵᱮᱥ, ᱟᱹᱰᱤ ᱵᱮᱥ, ᱢᱟᱱᱮ ᱟᱹᱰᱤ ᱪᱮᱦᱨᱟ, ᱟᱹᱰᱤ ᱪᱮᱦᱨᱟ ᱵᱩᱡᱷᱟᱹᱜᱼᱟ, ᱟᱹᱰᱤ ᱪᱮᱦᱨᱟ ᱯᱮ ᱵᱩᱡᱷᱟᱹᱣᱟ᱾ ᱴᱷᱤᱠ ᱜᱮᱭᱟ, ᱢᱟ ᱟᱨᱦᱚᱸ ᱱᱤᱝᱠᱟ ᱜᱮ ᱟᱨᱦᱚᱸ ᱥᱟᱞ ᱦᱤᱡᱩᱜ ᱛᱟᱵᱚᱱ ᱯᱮ᱾ ᱟᱭᱢᱟ ᱥᱟᱨᱦᱟᱣ᱾ ᱟᱨᱦᱚᱸ ᱢᱮᱱᱟᱜ ᱠᱚᱣᱟ᱾ ᱢᱟᱥᱮ, ᱚᱠᱟ ᱠᱷᱚᱱ ᱦᱮᱡ ᱠᱟᱱᱟ ᱵᱮᱱ? ᱟᱹᱞᱤᱧ ᱳᱭᱮᱥᱴ ᱵᱮᱝᱜᱚᱞ ᱠᱷᱚᱱ᱾ ᱳᱭᱮᱥᱴ ᱵᱮᱝᱜᱚᱞ ᱠᱷᱚᱱ᱾ ᱚᱠᱟ ᱞᱮᱠᱟ ᱵᱩᱡᱷᱟᱹᱜ ᱠᱟᱱᱟ? ᱢᱚᱡᱽ ᱜᱮ᱾ ᱢᱚᱡᱽ ᱜᱮ ᱵᱩᱡᱷᱟᱹᱜ ᱠᱟᱱᱟ? ᱦᱮᱸ᱾ ᱛᱚᱵ ᱨᱮᱸᱜᱮᱡ ᱠᱟᱱᱟ? ᱨᱮᱸᱜᱮᱡ ᱠᱟᱱ ᱜᱮᱭᱟ, ᱟᱭᱢᱟ ᱞᱟᱭᱤᱱ ᱞᱟᱜᱟᱣ ᱦᱩᱭᱩᱜ ᱠᱟᱱᱟ᱾ ᱨᱮᱸᱜᱮᱡ ᱠᱟᱱ ᱜᱮᱭᱟ? ᱟᱪᱪᱷᱟ, ᱚᱠᱟ ᱠᱷᱚᱱ, ᱵᱟᱝᱜᱟᱞ ᱞᱟᱹᱭ ᱠᱮᱫᱟ ᱵᱮᱱ? ᱦᱮᱸ, ᱵᱟᱝᱜᱟᱞ, ᱢᱟᱭᱛᱷᱟᱱ᱾ ᱟᱪᱪᱷᱟ, ᱮᱱᱠᱷᱟᱱ ᱞᱩᱜᱩ ᱵᱩᱨᱩ ᱨᱮ ᱵᱚᱸᱜᱟ ᱵᱩᱨᱩᱭᱮᱱ ᱜᱮᱭᱟ? ᱦᱮᱸ᱾ ᱚᱠᱟ ᱞᱮᱠᱟ ᱵᱩᱡᱷᱟᱹᱜ ᱠᱟᱱᱟ ᱵᱚᱸᱜᱟ ᱵᱩᱨᱩ ᱠᱟᱛᱮ? ᱦᱮᱸ, ᱯᱨᱚᱛᱷᱚᱢ ᱵᱟᱨ ᱞᱤᱧ ᱦᱤᱡᱩᱜ ᱠᱟᱱ ᱛᱟᱦᱮᱸ, ᱫᱚᱢᱮ ᱞᱟᱸᱜᱟ ᱜᱮ ᱵᱩᱡᱩᱜ ᱠᱟᱱ ᱛᱟᱦᱮᱱᱟ᱾ ᱫᱚᱢᱮ ᱞᱟᱸᱜᱟ ᱵᱩᱡᱷᱟᱹᱜ ᱠᱟᱱᱟ᱾ ᱦᱮᱸ, ᱫᱮᱡ ᱯᱩᱨᱟᱹ ᱫᱟᱜ ᱫᱮᱡ ᱦᱩᱭᱱᱟ᱾ ᱟᱪᱪᱷᱟ, ᱠᱳᱭ ᱵᱟᱛ, ᱱᱚᱣᱟ ᱞᱟᱥᱴ ᱠᱟᱱᱟ, ᱯᱷᱤᱨ ᱡᱚᱢ ᱯᱮ ᱦᱟᱸᱜ᱾ ᱢᱮᱱᱠᱷᱟᱱ ᱛᱷᱚᱲᱟ ᱥᱟ ᱠᱟᱛᱷᱟᱭᱟᱞᱤᱧ, ᱟᱯᱮᱭᱟᱜ ᱡᱟᱦᱟᱸ ᱵᱟᱝᱜᱟᱞ ᱫᱤᱥᱚᱢ ᱚᱠᱟ ᱞᱮᱠᱟ ᱵᱩᱡᱷᱟᱹᱜ ᱠᱟᱱᱟ ᱟᱨ ᱱᱚᱰᱮ ᱡᱷᱟᱲᱠᱷᱚᱸᱰ ᱨᱮ ᱚᱠᱟ ᱞᱮᱠᱟ ᱵᱩᱡᱷᱟᱹᱜ ᱠᱟᱱᱟ? ᱵᱟᱱᱟᱨ ᱴᱷᱮᱡ ᱜᱮ ᱴᱷᱤᱠ ᱜᱮ᱾ ᱱᱚᱰᱮ ᱫᱚ ᱛᱷᱚᱲᱟ ᱚᱱᱛᱮ ᱴᱷᱤᱠ ᱜᱮᱭᱟ ᱥᱮ ᱱᱚᱛᱮ ᱴᱷᱤᱠ ᱜᱮᱭᱟ? ᱱᱚᱛᱮ ᱜᱮ ᱴᱷᱤᱠ ᱜᱮ᱾ ᱱᱚᱛᱮ ᱴᱷᱤᱠ ᱵᱩᱡᱷᱟᱹᱜ ᱠᱟᱱᱟ? ᱦᱮᱸ, ᱚᱱᱛᱮ ᱠᱷᱚᱡ ᱫᱚ᱾ ᱪᱤᱠᱟᱹᱛᱮ, ᱪᱮᱫ ᱞᱮᱠᱟ ᱴᱷᱤᱠ ᱵᱩᱡᱷᱟᱹᱜ ᱠᱟᱱᱟ ᱞᱟᱦᱟ ᱧᱚᱜ ᱨᱮ? ᱯᱩᱡᱟᱹ ᱠᱚ ᱱᱚᱰᱮ ᱢᱟᱱᱮ ᱦᱩᱭᱩᱜ ᱠᱟᱱᱟ᱾ ᱦᱮᱸ᱾ ᱟᱯᱱᱟᱨ ᱫᱤᱥᱚᱢ ᱞᱮᱠᱟ ᱵᱩᱡᱷᱟᱹᱜ ᱠᱟᱱᱟ? ᱢᱟᱱᱮ ᱯᱨᱚᱛᱷᱚᱢ ᱵᱟᱨ ᱵᱮᱱ ᱦᱮᱡ ᱠᱟᱱᱟ ᱥᱮ ᱟᱨᱚ? ᱵᱟᱝ, ᱱᱚᱜᱼᱚᱭ ᱯᱨᱚᱛᱷᱚᱢ ᱵᱟᱨ ᱞᱤᱧ ᱦᱤᱡᱩᱜ ᱠᱟᱱᱟ᱾ ᱱᱚᱜᱼᱚᱭ ᱞᱤᱧ ᱧᱮᱞ ᱮᱫᱟ, ᱵᱩᱡᱽ ᱫᱟᱞᱤᱧ ᱛᱚᱵᱮ ᱛᱚ᱾ ᱤᱱᱟᱹ ᱠᱷᱟᱱ ᱟᱨᱚ ᱞᱤᱧ ᱦᱤᱡᱩᱜᱼᱟ᱾ ᱟᱨᱚ ᱵᱮᱱ ᱦᱤᱡᱩᱜᱼᱟ᱾ ᱟᱪᱪᱷᱟ᱾ ᱟᱨ ᱢᱮᱱᱠᱷᱟᱱ ᱱᱚᱰᱮ ᱵᱚᱸᱜᱟ ᱵᱩᱨᱩ, ᱢᱟᱱᱮ ᱡᱟᱦᱟᱱᱟᱜ ᱢᱚᱱᱮ ᱨᱮ ᱤᱭᱟᱹ ᱢᱮᱱᱟᱜᱼᱟ, ᱤᱪᱪᱷᱟ ᱠᱤ ᱱᱚᱣᱟ ᱪᱤᱡᱽ ᱯᱩᱨᱟᱹᱜ ᱢᱟ ᱥᱮ ᱮᱭᱥᱮ ᱜᱮ ᱵᱚᱸᱜᱟ ᱵᱩᱨᱩ ᱥᱮ? ᱦᱮᱸ, ᱚᱱᱠᱟ ᱜᱮ ᱯᱩᱨᱟᱹᱜ ᱢᱟ, ᱚᱱᱟ ᱞᱟᱹᱜᱤᱫ ᱢᱟ ᱦᱮᱡ ᱦᱩᱭ ᱠᱟᱱ᱾ ᱟᱪᱪᱷᱟ, ᱞᱟᱹᱭ ᱫᱟᱲᱮᱭᱟᱜ ᱵᱮᱱ ᱪᱮᱫ ᱠᱚ ᱤᱪᱪᱷᱟ ᱢᱮᱱᱟᱜᱼᱟ ᱛᱷᱚᱲᱟ ᱢᱚᱲᱟ? ᱵᱟᱝ, ᱚᱱᱟ ᱠᱚᱫᱚ ᱠᱚ ᱞᱟᱹᱭᱟ ᱠᱤ, ᱚᱱᱟ ᱠᱚᱫᱚ ᱵᱟᱠᱚ ᱞᱟᱹᱭᱟ᱾ ᱟᱪᱪᱷᱟ, ᱴᱷᱤᱠ ᱜᱮᱭᱟ᱾ ᱟᱵᱮᱱ ᱚᱠᱟ ᱠᱷᱚᱱ ᱦᱮᱡ ᱠᱟᱱᱟ ᱵᱮᱱ? ᱞᱟᱦᱟ ᱧᱚᱜ ᱞᱮᱱ ᱵᱮᱱ᱾ ᱟᱞᱮ ᱫᱚ ᱦᱟᱱᱛᱮ ᱠᱷᱚᱡ, ᱵᱮᱝᱜᱚᱞ ᱥᱮᱫ ᱠᱷᱚᱡ᱾ ᱚ, ᱥᱚᱸᱜᱮ ᱛᱮ, ᱦᱮᱸ ᱥᱮ? ᱦᱮᱸ, ᱢᱤᱫ ᱵᱟᱥ ᱛᱮᱜᱮ ᱞᱮ᱾ ᱚ, ᱢᱤᱫ ᱵᱟᱥ᱾ ᱚᱠᱟ ᱞᱮᱠᱟ ᱵᱩᱡᱷᱟᱹᱜ ᱠᱟᱱᱟ? ᱱᱚᱣᱟ ᱫᱚ ᱱᱚᱜᱼᱚᱭ ᱮᱱᱛᱮᱫ ᱟᱞᱮ ᱫᱚ, ᱤᱧ ᱫᱚ ᱯᱨᱚᱛᱷᱚᱢ ᱤᱧ ᱦᱮᱡ ᱠᱟᱱᱟ᱾ ᱯᱨᱚᱛᱷᱚᱢ ᱵᱟᱨ ᱦᱮᱡ ᱠᱟᱱᱟ? ᱵᱟᱹᱧ ᱠᱟᱹᱢᱤ ᱵᱟᱲᱟ ᱟᱠᱟᱫᱟ᱾ ᱟᱪᱪᱷᱟ, ᱞᱩᱜᱩ ᱵᱩᱨᱩ ᱨᱮ ᱦᱚᱞᱟ ᱠᱚ ᱠᱟᱛᱷᱟ ᱵᱟᱲᱟ ᱠᱮᱫᱟ, ᱟᱸᱡᱚᱢ ᱞᱮᱫ ᱜᱮᱭᱟ ᱯᱮ? ᱟᱸᱡᱚᱢ ᱫᱚᱞᱮ ᱟᱸᱡᱚᱢ ᱞᱮᱫ ᱜᱮᱭᱟ᱾ ᱪᱮᱫ ᱠᱚᱯᱮ ᱟᱸᱡᱚᱢ ᱠᱮᱫᱟ? ᱰᱷᱮᱨ ᱵᱟᱯᱮ ᱟᱸᱡᱚᱢ ᱞᱮᱫᱟ, ᱦᱮᱸ ᱥᱮ? ᱰᱷᱮᱨ ᱫᱚ ᱵᱟᱝ᱾ ᱡᱟᱹᱯᱤᱫ ᱠᱮᱫᱟ ᱯᱮ? ᱦᱮᱸ᱾ ᱴᱷᱤᱠ ᱜᱮᱭᱟ᱾ ᱵᱩᱨᱩ ᱫᱮᱡ ᱛᱮᱜᱮ ᱢᱟ ᱮᱠᱫᱚᱢ ᱪᱟᱞᱟᱜ ᱟᱨ ᱦᱮᱡ ᱛᱮᱜᱮ ᱢᱟ ᱴᱟᱭᱤᱢ ᱪᱟᱞᱟᱣᱮᱱ, ᱚᱠᱟᱨᱮᱢ ᱟᱸᱡᱚᱢᱟ? ᱦᱮᱸ᱾ ᱞᱟᱸᱜᱟ ᱛᱮ ᱟᱨ ᱫᱮᱡᱚᱜ ᱛᱮ ᱥᱮ᱾ ᱯᱩᱨᱟᱹ ᱯᱮ ᱞᱟᱸᱜᱟᱭᱮᱱᱟ᱾ ᱴᱷᱤᱠ ᱜᱮᱭᱟ, ᱪᱚᱞᱚ, ᱟᱭᱢᱟ ᱥᱟᱨᱦᱟᱣ᱾ ᱤᱧᱤᱧ ᱟᱨᱦᱚᱸ ᱢᱮᱱᱟᱜ ᱠᱚᱣᱟ᱾ ᱟᱪᱪᱷᱟ᱾ ᱫᱟᱫᱟ, ᱢᱟᱥᱮ ᱱᱚᱛᱮ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱡ ᱦᱮᱡ ᱠᱟᱱᱟ ᱯᱮ? ᱟᱞᱮ ᱫᱚ ᱳᱭᱮᱥᱴ ᱵᱮᱝᱜᱚᱞ, ᱳᱭᱮᱥᱴ ᱵᱮᱝᱜᱚᱞ ᱠᱷᱚᱱ ᱞᱮ ᱦᱮᱡ ᱠᱟᱱᱟ᱾ ᱛᱷᱟᱠᱟᱭᱮᱱᱟ ᱯᱮ? ᱢᱚᱡᱽ ᱜᱮ᱾ ᱛᱷᱟᱠᱟᱭᱮᱱᱟ ᱯᱮ ᱰᱷᱮᱨ ᱜᱮ? ᱦᱮᱸ᱾ ᱛᱷᱟᱠᱟ ᱟᱠᱟᱱ ᱜᱮᱭᱟ᱾ ᱛᱷᱟᱠᱟ ᱠᱟᱱ ᱜᱮᱭᱟ, ᱦᱮᱸ, ᱛᱷᱟᱠᱟ ᱫᱚ᱾ ᱟᱹᱰᱤ ᱥᱟᱺᱜᱤᱧ ᱠᱷᱚᱱ ᱦᱮᱡ ᱦᱩᱭ ᱠᱟᱱᱟ᱾ ᱟᱪᱪᱷᱟ᱾ ᱚᱱᱟ ᱤᱭᱟᱹᱛᱮ᱾ ᱚᱱᱟ ᱞᱩᱜᱩ ᱵᱩᱨᱩ ᱯᱮ ᱫᱮᱡ ᱮᱱᱟ? ᱦᱮᱸ, ᱛᱟᱦᱮᱱ ᱜᱮᱭᱟᱞᱮ᱾ ᱟᱪᱪᱷᱟ, ᱢᱟᱱᱮ ᱵᱚᱸᱜᱟ ᱵᱩᱨᱩ ᱠᱟᱛᱮ ᱚᱠᱟ ᱞᱮᱠᱟ ᱯᱮ ᱵᱩᱡᱷᱟᱹᱣ ᱠᱮᱫᱟ? ᱟᱹᱰᱤ ᱢᱚᱡᱽ ᱜᱮ᱾ ᱟᱪᱪᱷᱟ, ᱡᱟᱦᱟᱸ ᱟᱯᱮ ᱞᱩᱜᱩ ᱵᱩᱨᱩ ᱯᱮ ᱪᱟᱞᱟᱣ ᱮᱱᱟ, ᱢᱮᱱᱠᱷᱟᱱ ᱚᱸᱰᱮ ᱠᱷᱚᱱ ᱪᱮᱫ ᱠᱚ ᱠᱟᱛᱷᱟ ᱯᱮ ᱢᱚᱴᱨᱟ ᱠᱟᱛᱮ ᱯᱮ ᱟᱹᱜᱩ ᱟᱠᱟᱫᱟ? ᱟᱨ ᱪᱮᱫ ᱠᱚᱯᱮ ᱤᱫᱤᱭᱟ ᱚᱲᱟᱜ? ᱚᱱᱟ ᱠᱚᱜᱮ ᱵᱚᱞᱮ, ᱡᱟᱦᱟᱸ ᱠᱚ ᱮᱱᱛᱮ ᱧᱮᱞ ᱦᱩᱭᱱᱟ, ᱵᱟᱝ ᱦᱮᱡ ᱦᱩᱭ ᱠᱟᱱ ᱛᱟᱦᱮᱱᱟ ᱧᱮᱞ, ᱚᱱᱟ ᱧᱮᱞ ᱦᱩᱭᱱᱟ᱾ ᱩᱥᱠᱮ ᱵᱟᱫ ᱢᱟᱱᱮ ᱫᱷᱚᱨᱚᱢ ᱫᱚ ᱫᱷᱚᱨᱚᱢ ᱠᱟᱱ ᱛᱟᱵᱚᱱ ᱜᱮᱭᱟ ᱟᱵᱚᱣᱟᱜ᱾ ᱤᱱᱟᱹ ᱠᱚᱜᱮ᱾ ᱚᱱᱟ ᱠᱚᱜᱮ᱾ ᱦᱮᱸ, ᱤᱱᱟᱹ ᱠᱚᱜᱮ᱾ ᱟᱪᱪᱷᱟ, ᱟᱵᱮᱱ ᱦᱚᱸ ᱞᱟᱹᱭ ᱵᱮᱱ, ᱞᱩᱜᱩ ᱵᱩᱨᱩ ᱠᱷᱚᱱ ᱪᱮᱫ ᱠᱟᱛᱷᱟ ᱠᱚᱵᱮᱱ ᱢᱚᱴᱨᱟ ᱟᱹᱜᱩ ᱠᱮᱫᱟ? ᱦᱮᱸ, ᱟᱨ ᱪᱮᱫ ᱠᱚᱵᱮᱱ ᱤᱫᱤᱭᱟ? ᱪᱮᱫ ᱦᱚᱸ ᱵᱟᱝᱞᱤᱧ ᱤᱫᱤᱭᱮᱫᱟ᱾ ᱢᱟᱱᱮ ᱠᱟᱛᱷᱟ ᱢᱮᱱᱟᱠᱚ ᱠᱤ ᱞᱩᱜᱩ ᱵᱩᱨᱩ ᱨᱮ ᱦᱤᱡᱩᱜ ᱢᱟᱱᱮ ᱵᱚᱸᱜᱟ ᱵᱩᱨᱩ ᱟᱢ ᱥᱟᱶᱛᱮ ᱟᱵᱚᱣᱟᱜ ᱨᱤᱛᱤ ᱨᱮᱣᱟᱡᱽ ᱠᱟᱞᱪᱟᱨ ᱠᱚ ᱟᱞᱮ ᱞᱮ ᱞᱟᱹᱭ ᱟᱠᱚ ᱠᱟᱱᱟ ᱟᱨ ᱚᱱᱟ ᱢᱚᱴᱨᱟ ᱠᱟᱛᱮ ᱫᱤᱥᱚᱢ ᱦᱚᱲ ᱠᱚ ᱤᱫᱤ ᱛᱟᱦᱮᱱᱟ᱾ ᱢᱮᱱᱠᱷᱟᱱ ᱟᱵᱮᱱ ᱵᱮᱱ ᱦᱮᱡ ᱟᱠᱟᱱᱟ ᱱᱤᱛᱚᱜ, ᱟᱵᱮᱱ ᱚᱲᱟᱜ ᱦᱚᱲ ᱥᱮ ᱟᱭᱢᱟ ᱦᱚᱲ ᱪᱮᱫ ᱠᱚᱵᱮᱱ ᱞᱟᱹᱭ ᱟᱠᱚᱣᱟ ᱱᱚᱣᱟ ᱞᱩᱜᱩ ᱵᱩᱨᱩ ᱵᱟᱠᱷᱨᱟ? ᱦᱮᱸ, ᱢᱚᱡᱽ ᱵᱟᱲᱟ ᱜᱮ ᱵᱚᱸᱜᱟ ᱵᱩᱨᱩ ᱠᱚ ᱥᱟᱶᱛᱮ ᱵᱚᱞᱮ ᱤᱱᱟᱹᱜᱮ ᱢᱚᱡᱽ ᱵᱟᱲᱟ ᱱᱟᱯᱟᱭ ᱵᱟᱲᱟ ᱡᱮᱢᱚᱱ ᱞᱮ ᱛᱟᱦᱮᱱ ᱞᱟᱹᱜᱤᱫ ᱜᱮ ᱤᱱᱟᱹ ᱠᱟᱛᱮ ᱦᱮᱡ ᱦᱩᱭ ᱠᱟᱱᱟ ᱞᱩᱜᱩ ᱵᱩᱨᱩ᱾ ᱢᱟᱥᱮ, ᱟᱵᱮᱱ ᱦᱚᱸ ᱞᱟᱸᱜᱟᱭᱮᱱᱟ ᱵᱮᱱ ᱪᱮ? ᱦᱮᱸ, ᱟᱹᱞᱤᱧ ᱦᱚᱸᱞᱤᱧ ᱞᱟᱸᱜᱟᱣ ᱠᱟᱱᱟ᱾ ᱟᱹᱰᱤ ᱯᱩᱨᱟᱹ ᱵᱮᱱ ᱞᱟᱸᱜᱟ ᱟᱠᱟᱱᱟ? ᱵᱩᱨᱩ ᱨᱮ ᱫᱮᱡ ᱛᱮᱫᱚ ᱞᱟᱸᱜᱟ ᱠᱟᱱ ᱜᱮᱭᱟ᱾ ᱡᱟᱹᱯᱤᱫ ᱥᱟᱱᱟ ᱠᱟᱱᱟ? ᱦᱮᱸ, ᱡᱟᱹᱯᱤᱫ ᱦᱚᱸ ᱥᱟᱱᱟ ᱠᱟᱱ ᱜᱮᱭᱟ᱾ ᱱᱚᱰᱮ ᱦᱚᱸ ᱥᱮ ᱚᱱᱠᱟ ᱜᱮ ᱞᱟᱭᱤᱱ ᱦᱩᱭᱩᱜ ᱠᱟᱱᱟ᱾ ᱮᱱᱦᱚᱸ ᱞᱟᱭᱤᱱ ᱯᱮ ᱞᱟᱜᱟᱣ ᱟᱠᱟᱱᱟ᱾ ᱦᱮᱸ, ᱞᱟᱭᱤᱱ᱾ ᱧᱮᱞ ᱫᱟ ᱟᱹᱰᱤ ᱫᱩᱠ ᱨᱮᱭᱟᱜ ᱠᱟᱛᱷᱟ ᱠᱟᱱᱟ, ᱦᱮᱸ, ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱦᱚᱲ ᱪᱤᱠᱟᱹᱭᱟ? ᱦᱮᱸ, ᱪᱤᱠᱟᱹᱭᱟᱢ? ᱦᱮᱡ ᱟᱠᱟᱱ ᱛᱮᱫᱚᱞᱮ ᱫᱩᱠ ᱨᱮᱱᱟᱜ ᱠᱟᱛᱷᱟ ᱫᱚ ᱥᱟᱦᱟ ᱜᱮ ᱦᱩᱭᱩᱜᱼᱟ᱾ ᱦᱮᱸ, ᱢᱮᱱᱠᱷᱟᱱ ᱞᱩᱜᱩ ᱵᱩᱨᱩ ᱠᱚ ᱪᱮᱫ ᱠᱟᱛᱷᱟ ᱠᱚᱯᱮ ᱢᱚᱴᱨᱟ ᱠᱟᱛᱮ ᱯᱮ ᱤᱫᱤᱭᱟ ᱚᱲᱟᱜ? ᱟᱫᱚ ᱪᱮᱫ ᱠᱚᱞᱮ ᱤᱫᱤᱭᱟ, ᱚᱱᱟ ᱠᱚᱫᱚ ᱵᱟᱞᱮ ᱟᱹᱜᱩ ᱠᱟᱫᱟ᱾ ᱡᱟ ᱤᱫᱤᱭᱟ, ᱤᱫᱤᱭᱮᱫᱟᱞᱮ ᱯᱩᱡᱟᱹ ᱯᱟᱥᱟ᱾ ᱪᱮᱫ ᱠᱚᱠᱚ ᱞᱟᱹᱭ ᱟᱠᱟᱫ ᱯᱮᱭᱟ? ᱦᱮᱸ? ᱠᱟᱛᱷᱟ ᱠᱚ ᱞᱩᱜᱩ ᱵᱩᱨᱩ ᱨᱮ ᱪᱮᱫ ᱠᱚᱠᱚ ᱞᱟᱹᱭ ᱟᱫ ᱯᱮᱭᱟ? ᱟᱞᱮ ᱫᱚ ᱚᱠᱚᱭ ᱩᱱᱟᱹᱜ ᱪᱮᱫ ᱵᱟᱠᱚ ᱞᱟᱹᱭ ᱟᱠᱟᱫ ᱞᱮᱭᱟ᱾ ᱟᱞᱮ ᱡᱟ ᱵᱟᱰᱟᱭ ᱞᱮ ᱚᱱᱟ ᱠᱚᱜᱮᱞᱮ ᱤᱫᱤᱭᱮᱫᱟ, ᱡᱟ ᱯᱩᱡᱟᱹ ᱯᱟᱥᱟ ᱥᱟᱨᱮᱡ ᱠᱟᱛᱮ᱾ ᱠᱷᱟᱹᱞᱤ ᱯᱨᱚᱥᱟᱫ ᱯᱮ ᱤᱫᱤᱭᱟ? ᱦᱮᱸ᱾ ᱴᱷᱤᱠ ᱜᱮᱭᱟ, ᱟᱭᱢᱟ ᱥᱟᱨᱦᱟᱣ᱾ ᱟᱨᱦᱚᱸ ᱢᱮᱱᱟᱜ ᱠᱚᱣᱟ ᱱᱚᱰᱮ᱾ ᱫᱟᱫᱟ, ᱡᱚᱦᱟᱨ ᱜᱮ᱾ ᱡᱚᱦᱟᱨ ᱜᱮ᱾ ᱱᱟᱯᱟᱭ ᱜᱮᱭᱟᱵᱮᱱ? ᱱᱟᱯᱟᱭ ᱜᱮᱭᱟᱞᱤᱧ, ᱡᱚᱛᱚ᱾ ᱡᱚᱛᱚᱣᱟᱜ ᱜᱮ ᱱᱟᱯᱟᱭ ᱜᱮ᱾ ᱚᱠᱟ ᱠᱷᱚᱱ ᱵᱮᱱ ᱦᱮᱡ ᱟᱠᱟᱱᱟ? ᱟᱹᱞᱤᱧ ᱳᱰᱤᱥᱟ ᱨᱟᱩᱨᱠᱮᱞᱟ ᱠᱷᱚᱱ ᱞᱤᱧ ᱦᱮᱡ ᱟᱠᱟᱱᱟ᱾ ᱟᱪᱪᱷᱟ, ᱳᱰᱤᱥᱟ ᱠᱷᱚᱱ᱾ ᱦᱮᱸ᱾ ᱦᱚᱞᱟ ᱞᱩᱜᱩ ᱵᱩᱨᱩ ᱯᱮ ᱫᱮᱡ ᱞᱮᱱᱟ? ᱦᱳᱭ, ᱫᱮᱡ ᱞᱮᱱᱟᱞᱮ᱾ ᱟᱨ ᱛᱤ ᱰᱷᱮᱨ ᱯᱮ ᱞᱟᱸᱜᱟᱭᱮᱱᱟ? ᱞᱟᱸᱜᱟ ᱫᱚ ᱵᱟᱞᱮ ᱞᱟᱸᱜᱟ ᱟᱠᱟᱱᱟ᱾ ᱦᱮᱸ᱾ ᱪᱤᱠᱟᱹᱛᱮ ᱵᱚᱸᱜᱟ ᱵᱩᱨᱩᱣᱟᱜ ᱫᱟᱲᱮ ᱛᱮ ᱱᱤᱛᱚᱜ ᱥᱴᱨᱚᱝ ᱜᱮ ᱢᱮᱱᱟᱜ ᱞᱮᱭᱟ᱾ ᱟᱪᱪᱷᱟ, ᱥᱴᱨᱚᱝ ᱞᱟᱸᱜᱟ ᱫᱚ ᱟᱹᱣᱨᱤ ᱞᱮ ᱞᱟᱸᱜᱟᱜᱼᱟ ᱱᱤᱛᱚᱜ ᱫᱷᱟᱹᱨᱤᱡ ᱫᱚ᱾ ᱟᱪᱪᱷᱟ, ᱟᱨ ᱟᱞᱚ ᱯᱮ ᱞᱟᱸᱜᱟᱜᱼᱟ᱾ ᱵᱟᱞᱮ ᱞᱟᱸᱜᱟᱜᱼᱟ᱾ ᱟᱨ ᱢᱚᱡᱽ ᱛᱮ ᱪᱟᱞᱟᱜ ᱯᱮ᱾ ᱦᱮᱸ, ᱱᱟᱯᱟᱭ ᱛᱮᱜᱮ ᱞᱮ ᱥᱮᱱᱚᱜᱼᱟ᱾ ᱛᱚ ᱠᱟᱛᱷᱟ ᱱᱚᱣᱟ ᱨᱟᱠᱟᱵᱚᱜ ᱠᱟᱱᱟ, ᱡᱮᱭᱥᱮ ᱟᱯᱮ ᱞᱩᱜᱩ ᱵᱩᱨᱩ ᱯᱮ ᱪᱟᱞᱟᱣ ᱮᱱᱟ, ᱚᱸᱰᱮ ᱤᱱᱟᱹᱜ ᱯᱮ ᱥᱴᱨᱟᱜᱚᱞ ᱠᱮᱫᱟ, ᱢᱮᱱᱠᱷᱟᱱ ᱚᱸᱰᱮ ᱠᱷᱚᱱ ᱪᱮᱫ ᱠᱚ ᱪᱮᱫ ᱠᱟᱛᱮ ᱯᱮ ᱦᱮᱡ ᱮᱱᱟ? ᱟᱞᱮ ᱪᱮᱫ ᱠᱟᱛᱮ ᱞᱮ ᱦᱮᱡ ᱮᱱᱟ, ᱡᱟᱦᱟᱸ ᱵᱚᱸᱜᱟ ᱵᱩᱨᱩ, ᱡᱟᱦᱟᱸ ᱚᱱᱟ ᱡᱟᱭᱜᱟ ᱥᱛᱷᱟᱱ ᱠᱚᱞᱮ ᱧᱮᱞ ᱟᱹᱜᱩ ᱠᱮᱜᱼᱟ, ᱚᱠᱟᱨᱮ ᱪᱤᱞᱤ ᱵᱚᱸᱜᱟ ᱦᱩᱭᱩᱜᱼᱟ, ᱚᱠᱟᱨᱮ ᱟᱭᱳ ᱵᱚᱸᱜᱟ ᱦᱩᱭᱩᱜᱼᱟ, ᱚᱠᱟᱨᱮ ᱞᱩᱜᱩ ᱵᱟᱵᱟ ᱵᱚᱸᱜᱟ ᱦᱩᱭᱩᱜᱼᱟ᱾ ᱟᱪᱪᱷᱟ, ᱡᱟᱦᱟᱸ ᱞᱩᱜᱩ ᱵᱩᱨᱩ ᱯᱮ ᱪᱟᱞᱟᱣ ᱮᱱᱟ, ᱢᱮᱱᱠᱷᱟᱱ ᱚᱠᱟ ᱞᱮᱠᱟ ᱵᱩᱡᱷᱟᱹᱜ ᱠᱟᱱᱟ? ᱠᱤ ᱟᱵᱚᱣᱟᱜ ᱡᱟᱭᱜᱟ ᱞᱮᱠᱟ ᱜᱮ ᱵᱩᱡᱷᱟᱹᱜ ᱠᱟᱱᱟ ᱥᱮ ᱫᱤᱠᱩ ᱠᱚᱣᱟᱜ ᱡᱟᱭᱜᱟ ᱞᱮᱠᱟ ᱵᱩᱡᱷᱟᱹᱜ ᱠᱟᱱᱟ? ᱵᱟᱝ, ᱚᱱᱟ ᱫᱚ ᱟᱵᱚᱣᱟᱜ ᱡᱟᱭᱜᱟ ᱞᱮᱠᱟ ᱜᱮ ᱵᱩᱡᱷᱟᱹᱜ ᱠᱟᱱᱟ᱾ ᱟᱨ ᱱᱚᱰᱮ ᱪᱮᱫ ᱞᱮᱠᱟ ᱵᱩᱡᱷᱟᱹᱜ ᱠᱟᱱᱟ? ᱵᱤᱨ ᱵᱩᱨᱩ ᱡᱟᱦᱟᱸ ᱢᱮᱱᱟᱜᱼᱟ, ᱚᱱᱟ ᱡᱟᱭᱜᱟ ᱨᱮᱜᱮ ᱟᱵᱚ ᱞᱩᱜᱩ ᱵᱟᱵᱟ ᱫᱚ ᱛᱟᱦᱮᱱ ᱫᱚᱨᱠᱟᱨ ᱜᱮ᱾ ᱟᱨ ᱱᱚᱣᱟ ᱡᱟᱭᱜᱟ ᱫᱚ ᱠᱟᱹᱴᱤᱡ ᱚᱲᱟᱜ ᱠᱚ ᱵᱮᱱᱟᱣ ᱤᱫᱤᱭᱮᱱᱟ ᱛᱚ᱾ ᱚᱱᱟ ᱟᱞᱮ ᱢᱟᱞᱮ ᱵᱩᱡᱟ ᱠᱤ ᱫᱤᱠᱩ ᱠᱚᱠᱚ ᱨᱮᱡ ᱮᱫ ᱞᱮᱭᱟ, ᱟᱯᱮ ᱪᱮᱫ ᱞᱮᱠᱟ ᱯᱮ ᱧᱮᱞᱮᱫ ᱞᱮᱭᱟ? ᱦᱳᱭ, ᱚᱱᱠᱟ ᱡᱟᱭᱜᱟ ᱜᱮ ᱧᱮᱞᱚᱜ ᱠᱟᱱᱟ, ᱪᱮᱠᱟᱛᱮ ᱡᱮ ᱚᱲᱟᱜ ᱫᱩᱣᱟᱹᱨ ᱠᱚ ᱵᱮᱱᱟᱣᱮᱱᱟ ᱟᱨ ᱢᱚᱱᱫᱤᱨ ᱠᱚ ᱵᱮᱱᱟᱣ ᱠᱟᱱᱟ, ᱫᱤᱠᱩᱣᱟᱜ ᱠᱚ ᱵᱮᱱᱟᱜ ᱠᱟᱱᱟ, ᱚᱱᱟ ᱫᱚ ᱵᱟᱝ ᱵᱮᱱᱟᱣ ᱞᱟᱹᱠᱛᱤ ᱩᱱᱟᱹᱜ᱾ ᱵᱟᱝ ᱞᱟᱹᱠᱛᱤᱜ ᱠᱟᱱᱟ᱾ ᱦᱮᱸ᱾ ᱢᱟᱥᱮ ᱫᱟᱹᱭ, ᱟᱵᱮᱱ ᱦᱚᱸ? ᱟᱹᱞᱤᱧ ᱦᱚᱸ ᱥᱮᱢ ᱜᱮᱞᱤᱧ, ᱤᱱᱟᱹ ᱜᱮᱞᱤᱧ ᱢᱮᱱᱟ᱾ ᱥᱮᱢ ᱚᱱᱟ ᱜᱮᱵᱮᱱ ᱢᱮᱱᱟ? ᱦᱳᱭ, ᱤᱱᱟᱹᱜᱮ, ᱡᱟᱦᱟᱸ ᱫᱤᱠᱩ ᱠᱚ ᱱᱚᱰᱮ ᱫᱚ ᱡᱟᱦᱮᱨ ᱥᱩᱨ ᱫᱚ ᱵᱟᱝ ᱛᱟᱦᱮᱸ ᱜᱮ ᱦᱩᱱᱟᱹᱝ ᱵᱮᱥᱚᱜᱚᱜᱼᱟ᱾ ᱢᱟᱱᱮ ᱡᱟᱦᱟᱸ ᱦᱮᱸ, ᱡᱩᱢᱤᱫ ᱛᱟᱦᱮᱸ ᱫᱚᱨᱠᱟᱨ᱾ ᱡᱩᱢᱤᱫᱚᱜ ᱟᱵᱚᱱ᱾ ᱟᱯᱮ ᱯᱮ ᱜᱚᱲᱚ ᱟᱞᱮᱭᱟ ᱪᱮ ᱵᱟᱯᱮ ᱜᱚᱲᱚ ᱟᱞᱮᱭᱟ? ᱜᱚᱲᱚ, ᱱᱤᱦᱟᱹᱛ ᱞᱮ ᱜᱚᱲᱚ ᱟᱯᱮᱭᱟ᱾ ᱵᱟᱠᱷᱟᱱ ᱟᱞᱮ ᱢᱟ ᱱᱚᱜᱼᱚᱭ ᱱᱚᱝᱠᱟ ᱠᱚ ᱨᱮᱡ ᱮᱫ ᱞᱮᱭᱟ, ᱟᱞᱮ ᱮᱠᱟᱭ ᱫᱚ ᱵᱟᱞᱮ ᱫᱟᱲᱮᱭᱟᱜ ᱠᱟᱱ᱾ ᱱᱤᱦᱟᱹᱛ ᱞᱮ ᱜᱚᱲᱚ ᱟᱯᱮᱭᱟ, ᱟᱯᱮ ᱠᱷᱚᱵᱚᱨ ᱮᱢᱟ ᱞᱮᱯᱮ, ᱟᱞᱮ ᱞᱮ ᱱᱤᱦᱟᱹᱛ ᱞᱮ ᱥᱮᱴᱮᱨᱚᱜᱼᱟ᱾ ᱴᱷᱤᱠ ᱜᱮᱭᱟ, ᱚᱱᱟ ᱞᱟᱹᱜᱤᱫ ᱟᱭᱢᱟ ᱥᱟᱨᱦᱟᱣ᱾ ᱥᱟᱶᱛᱮ ᱱᱚᱰᱮ ᱟᱵᱚᱨᱮᱱ ᱵᱟᱵᱟ ᱞᱮᱠᱟ ᱦᱮᱱᱟᱭᱟ᱾ ᱵᱟᱵᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱚᱠᱟ ᱞᱮᱠᱟ ᱦᱮᱱᱟᱜ ᱵᱮᱱᱟ? ᱱᱟᱯᱟᱭ ᱜᱮᱭᱟ ᱵᱮᱱ? ᱦᱚᱸ, ᱵᱮᱥ ᱜᱮ, ᱱᱟᱯᱟᱭ ᱜᱮ᱾ ᱟᱪᱪᱷᱟ, ᱟᱵᱮᱱ ᱥᱟᱶ ᱠᱟᱹᱴᱤᱡ ᱞᱤᱧ ᱠᱟᱛᱷᱟᱭᱟ᱾ ᱰᱷᱮᱨ ᱫᱚ ᱵᱟᱵᱮᱱ ᱞᱟᱸᱜᱟ ᱟᱠᱟᱱᱟ ᱥᱮ? ᱵᱟᱝᱟ᱾ ᱥᱴᱨᱚᱝ ᱜᱮᱭᱟ ᱵᱮᱱ? ᱦᱮᱸ᱾ ᱢᱮᱱᱠᱷᱟᱱ ᱟᱵᱮᱱ ᱞᱩᱜᱩ ᱵᱩᱨᱩ ᱵᱮᱱ ᱪᱟᱞᱟᱣᱮᱱᱟ, ᱤᱱᱟᱹᱜ ᱥᱟᱺᱜᱤᱧ ᱠᱷᱚᱱ ᱯᱮ ᱦᱮᱡ ᱟᱠᱟᱱᱟ, ᱢᱮᱱᱠᱷᱟᱱ ᱱᱚᱰᱮ ᱦᱮᱡ ᱠᱟᱛᱮ ᱪᱮᱫ ᱠᱚᱯᱮ ᱪᱮᱫ ᱠᱮᱫᱟ ᱟᱨ ᱪᱮᱫ ᱠᱚᱯᱮ ᱧᱮᱞ ᱠᱮᱫᱟ? ᱟᱞᱮ ᱞᱩᱜᱩ ᱵᱩᱨᱩ ᱪᱟᱞᱟᱣ ᱠᱟᱛᱮ ᱟᱵᱚ ᱥᱟᱱᱛᱟᱲ ᱥᱚᱢᱟᱡᱽ ᱨᱮᱭᱟᱜ ᱡᱟᱦᱟᱸ ᱨᱟᱭᱨᱤᱛ ᱟᱨ ᱵᱚᱸᱜᱟ ᱵᱩᱨᱩ, ᱚᱱᱟ ᱠᱚᱞᱮ ᱪᱮᱫ ᱟᱹᱜᱩ ᱠᱮᱜᱼᱟ᱾ ᱟᱨ ᱢᱟᱲᱟᱝ ᱠᱷᱚᱱ ᱦᱚᱸᱞᱮ ᱪᱮᱫ ᱟᱠᱟᱫ ᱜᱮᱭᱟ᱾ ᱟᱨ ᱞᱩᱜᱩ ᱵᱟᱵᱟ ᱴᱷᱮᱱ ᱦᱚᱸᱞᱮ ᱪᱟᱞᱟᱣ ᱞᱮᱱᱟ, ᱞᱩᱜᱩ ᱟᱭᱳ ᱴᱷᱮᱱ ᱦᱚᱸᱞᱮ ᱪᱟᱞᱟᱣ ᱞᱮᱱᱟ᱾ ᱟᱨ ᱟᱵᱚᱣᱟᱜ ᱜᱷᱟᱱᱴᱟ ᱵᱟᱲᱤ, ᱡᱚᱨᱚ ᱵᱟᱲᱮ ᱠᱚᱞᱮ ᱪᱟᱞᱟᱣ ᱞᱮᱱᱟ᱾ ᱟᱪᱪᱷᱟ᱾ ᱟᱨ ᱱᱟᱯᱟᱭ ᱛᱮᱜᱮ ᱵᱚᱸᱜᱟ ᱵᱩᱨᱩ ᱠᱮᱜᱼᱟ ᱞᱮ᱾ ᱟᱪᱪᱷᱟ, ᱪᱮᱫ ᱯᱮ ᱵᱟᱲᱟᱭᱟ ᱞᱩᱜᱩ ᱵᱟᱵᱟ, ᱞᱩᱜᱩ ᱟᱭᱳ ᱫᱚ ᱚᱠᱚᱭ ᱠᱤᱱ ᱛᱟᱦᱮᱸ ᱞᱮᱱᱟ? ᱞᱩᱜᱩ ᱵᱟᱵᱟ, ᱞᱩᱜᱩ ᱟᱭᱳ ᱫᱚ ᱛᱟᱦᱮᱸ ᱠᱟᱱᱟ ᱠᱤᱱ ᱟᱵᱚ ᱟᱹᱫᱤᱵᱟᱹᱥᱤ ᱠᱚᱭᱤᱡ ᱢᱟᱱᱮ ᱜᱩᱨᱩ ᱛᱟᱦᱮᱸ ᱠᱟᱱᱟ ᱠᱤᱱ᱾ ᱜᱩᱨᱩ ᱠᱤᱱ ᱛᱟᱦᱮᱸ ᱩᱱᱠᱤᱱ ᱜᱩᱨᱩ ᱤᱫᱤ ᱠᱟᱛᱮ ᱜᱮ ᱱᱚᱣᱟ ᱫᱤᱥᱚᱢ ᱠᱤᱱ ᱥᱟᱢᱵᱲᱟᱣ ᱞᱮᱜᱼᱟ᱾ ᱦᱮᱸ᱾ ᱟᱪᱪᱷᱟ, ᱡᱟᱦᱟᱸ ᱧᱤᱫᱟᱹ ᱯᱨᱳᱜᱨᱟᱢ ᱦᱩᱭ ᱟᱠᱟᱱᱟ ᱦᱟᱸᱜ, ᱟᱫᱚ ᱠᱚ ᱞᱟᱹᱭᱟ ᱚᱱᱟ ᱧᱤᱫᱟᱹ ᱯᱨᱳᱜᱨᱟᱢ ᱨᱮᱫᱚ ᱟᱵᱚᱣᱟᱜ ᱠᱟᱞᱪᱟᱨ ᱨᱤᱛᱤ ᱨᱮᱣᱟᱡᱽ ᱵᱟᱠᱷᱨᱟ ᱠᱚ ᱜᱟᱞᱢᱟᱨᱟᱜᱼᱟ, ᱢᱮᱱᱠᱷᱟᱱ ᱟᱵᱮᱱ ᱚᱸᱰᱮ ᱛᱟᱦᱮᱸ ᱠᱟᱛᱮ ᱪᱮᱫ ᱠᱚᱵᱮᱱ ᱟᱸᱡᱚᱢ ᱠᱮᱫᱟ, ᱪᱮᱫ ᱠᱚ ᱠᱟᱛᱷᱟ ᱠᱚ ᱢᱚᱴᱟ ᱠᱟᱛᱮ ᱚᱲᱟᱜ ᱦᱚᱸ ᱵᱮᱱ ᱤᱫᱤᱭᱮᱫᱟ? ᱚᱱᱠᱟ ᱫᱚ ᱟᱹᱰᱤᱜᱟᱱ ᱠᱟᱛᱷᱟ ᱠᱚ ᱞᱟᱹᱭ ᱠᱮᱜᱼᱟ ᱠᱚ ᱥᱚᱢᱟᱡᱽ ᱵᱤᱥᱚᱭ ᱛᱮ, ᱟᱵᱚᱣᱟᱜ ᱢᱟᱱᱮ ᱵᱚᱸᱜᱟ ᱵᱩᱨᱩ ᱵᱤᱥᱚᱭ ᱛᱮᱦᱚᱸ᱾ ᱟᱵᱚ ᱥᱚᱢᱟᱡᱽ ᱦᱚᱲ ᱵᱚ ᱪᱷᱤᱛᱤ ᱵᱤᱛᱤᱜ ᱠᱟᱱᱟ, ᱢᱤᱫᱚᱜ ᱟᱵᱚ᱾ ᱟᱨ ᱡᱚᱛᱚ ᱦᱚᱲ ᱢᱟᱱᱮ ᱮᱠᱛᱟ ᱵᱚ ᱫᱚᱦᱚᱭᱟ᱾ ᱪᱤᱠᱟᱹ ᱛᱮᱵᱚ ᱢᱤᱫᱚᱜᱼᱟ? ᱡᱚᱛᱚ ᱦᱚᱲ ᱵᱚ ᱢᱚᱱᱮ ᱠᱷᱟᱱ ᱫᱚᱵᱚ ᱢᱤᱫᱚᱜᱼᱟ ᱵᱚ᱾ ᱦᱮᱸ᱾ ᱟᱵᱚᱣᱟᱜ ᱢᱚᱱᱮ ᱪᱮᱛᱟᱱ ᱨᱮ ᱡᱚᱛᱚ ᱦᱚᱲ ᱡᱩᱫᱤ ᱵᱚ ᱢᱮᱱᱟ ᱵᱚ, ᱟᱞᱮ ᱮᱠᱛᱟ ᱞᱮ ᱫᱚᱦᱚᱭᱟ, ᱟᱨ ᱱᱚᱝᱠᱟ ᱜᱮᱞᱮ ᱢᱟᱱᱮ ᱮᱠᱛᱟ ᱫᱚᱦᱚ ᱞᱮᱠᱷᱟᱱ ᱜᱮ ᱟᱵᱚ ᱢᱤᱫᱚᱜᱼᱟ, ᱢᱚᱱᱮ ᱜᱮ ᱢᱤᱫᱴᱟᱝ ᱠᱮᱴᱮᱡ ᱞᱮᱠᱷᱟᱱ ᱜᱮ᱾ ᱦᱮᱸ᱾ ᱪᱚᱞᱚ, ᱟᱭᱢᱟ ᱥᱟᱨᱦᱟᱣ᱾ ᱚᱠᱟ ᱞᱮᱠᱟ ᱵᱩᱡᱷᱟᱹᱜ ᱠᱟᱱᱟ? ᱵᱮᱥ ᱜᱮ ᱵᱩᱡᱷᱟᱹᱜ ᱠᱟᱱᱟ, ᱟᱹᱰᱤ ᱢᱚᱡᱽ ᱜᱮ᱾ ᱚᱱᱠᱟ ᱞᱩᱜᱩ ᱵᱩᱨᱩ ᱠᱷᱚᱱ ᱪᱮᱫ ᱠᱚ ᱥᱤᱠᱷᱱᱟᱹᱛ ᱧᱟᱢ ᱠᱟᱛᱮ ᱵᱮᱱ ᱪᱟᱞᱟᱜ ᱠᱟᱱᱟ? ᱪᱮᱫ ᱠᱚ ᱪᱮᱫ ᱠᱟᱛᱮ ᱵᱮᱱ ᱪᱟᱞᱟᱜ ᱠᱟᱱᱟ? ᱵᱮᱥ ᱞᱤᱧ ᱛᱟᱦᱮᱱ ᱢᱟ, ᱚᱱᱟ ᱞᱟᱹᱜᱤᱫ ᱞᱤᱧ ᱪᱟᱞᱟᱣ ᱞᱮᱱᱟ᱾ ᱵᱮᱥ ᱛᱮᱞᱤᱧ ᱛᱟᱦᱮᱱ ᱢᱟ᱾ ᱦᱳᱭ, ᱦᱳᱭ᱾ ᱦᱳᱭ, ᱦᱳᱭ, ᱦᱳᱭ᱾ ᱢᱮᱱᱠᱷᱟᱱ ᱢᱟᱥᱮ ᱞᱟᱹᱭ ᱵᱮᱱ, ᱞᱩᱜᱩ ᱵᱩᱨᱩ ᱨᱮ ᱪᱟᱞᱟᱣ ᱠᱟᱛᱮ ᱪᱮᱫ ᱞᱮᱠᱟ ᱵᱮᱱ ᱵᱩᱡᱽ ᱠᱮᱫᱟ? ᱟᱹᱰᱤ ᱵᱷᱟᱹᱞᱤ ᱞᱤᱧ ᱟᱹᱭᱠᱟᱹᱣ ᱠᱮᱫᱟ᱾ ᱱᱚᱛᱮ ᱦᱤᱡᱩᱜ ᱵᱮᱱ, ᱞᱟᱦᱟᱜ ᱵᱮᱱ᱾ ᱵᱷᱟᱹᱞᱤ ᱵᱮᱱ ᱵᱩᱡᱽ ᱠᱮᱫᱟ? ᱦᱩᱸ, ᱵᱷᱟᱹᱞᱤ ᱜᱮ᱾ ᱟᱪᱪᱷᱟ, ᱚᱠᱟ ᱠᱷᱚᱱ ᱦᱮᱡ ᱠᱟᱱᱟ ᱵᱮᱱ? ᱟᱹᱞᱤᱧ ᱜᱮ ᱧᱟᱛᱭᱟᱜ ᱞᱤᱧ ᱦᱮᱡ ᱠᱟᱱᱟ᱾ ᱟᱪᱪᱷᱟ, ᱢᱮᱱᱟ ᱠᱚ ᱞᱩᱜᱩ ᱵᱩᱨᱩ ᱨᱮ ᱵᱚᱸᱜᱟ ᱵᱩᱨᱩ ᱥᱟᱶᱛᱮ ᱚᱸᱰᱮ ᱧᱤᱫᱟᱹ ᱜᱟᱯᱟᱞᱢᱟᱨᱟᱣ ᱦᱩᱭᱩᱜ ᱛᱟᱦᱮᱱᱟ, ᱡᱟᱦᱟᱸ ᱟᱵᱚᱣᱟᱜ ᱨᱤᱛᱤ ᱨᱮᱣᱟᱡᱽ ᱠᱟᱞᱪᱟᱨ ᱠᱚ ᱵᱟᱠᱷᱨᱟ ᱜᱟᱞᱚᱪ ᱦᱩᱭᱩᱜ ᱛᱟᱦᱮᱱᱟ, ᱢᱮᱱᱠᱷᱟᱱ ᱟᱯᱮ ᱚᱱᱟ ᱨᱮ ᱪᱮᱫ ᱠᱚᱯᱮ ᱥᱤᱠᱷᱟᱹᱣ ᱠᱟᱛᱮ ᱯᱮ ᱦᱮᱡ ᱟᱠᱟᱱᱟ? ᱵᱟᱝ, ᱥᱤᱠᱷᱟᱹᱣ ᱫᱚ ᱵᱟᱝ᱾ ᱦᱮᱸ᱾ ᱵᱟᱝ, ᱟᱸᱡᱚᱢ ᱠᱮᱫᱟᱞᱤᱧ ᱤᱱᱟᱹᱜᱮ᱾ ᱦᱮᱸ, ᱪᱮᱫ ᱠᱚᱯᱮ ᱟᱸᱡᱚᱢ ᱠᱮᱫᱟ? ᱡᱚᱛᱚ ᱫᱚ ᱵᱟᱞᱮ ᱟᱸᱡᱚᱢ ᱠᱟᱫᱟ᱾ ᱟᱪᱪᱷᱟ, ᱡᱮᱜᱮ ᱠᱟᱹᱴᱤᱡ ᱢᱟᱹᱴᱤᱡ ᱡᱟᱦᱟᱸ ᱛᱟᱦᱟᱸ᱾ ᱚᱱᱟ ᱚᱸᱰᱮ ᱫᱚ ᱤᱭᱟᱹ ᱠᱟᱛᱮ ᱫᱚ ᱵᱟᱝ ᱠᱚ ᱞᱟᱹᱭ ᱫᱟ ᱥᱮ᱾ ᱦᱮᱸ᱾ ᱠᱟᱹᱴᱤᱡ ᱚᱠᱟᱴᱟᱜ ᱟᱸᱡᱚᱢᱚᱜ ᱠᱟᱱᱟ, ᱚᱠᱟᱴᱟᱜ ᱫᱚ ᱵᱟᱝ᱾ ᱚᱠᱟᱴᱟᱜ ᱟᱸᱡᱚᱢᱚᱜ ᱠᱟᱱᱟ, ᱚᱠᱟᱴᱟᱜ ᱵᱟᱝ ᱟᱸᱡᱚᱢᱚᱜ ᱠᱟᱱᱟ᱾ ᱚᱠᱟ ᱞᱮᱠᱟ ᱵᱮᱱ ᱵᱩᱡᱽ ᱠᱮᱫᱟ? ᱴᱷᱤᱠ ᱜᱮᱞᱤᱧ ᱟᱹᱭᱠᱟᱹᱣ ᱠᱮᱫᱟ᱾ ᱦᱮᱸ᱾ ᱵᱚᱸᱜᱟ ᱵᱩᱨᱩ ᱞᱤᱧ ᱦᱮᱡ ᱟᱠᱟᱱᱟ᱾ ᱦᱮᱸ᱾ ᱞᱩᱜᱩ ᱵᱩᱨᱩ ᱨᱮ ᱪᱟᱞᱟᱣ ᱠᱟᱛᱮ ᱪᱮᱫ ᱠᱚᱯᱮ ᱥᱤᱠᱷᱟᱹᱣ ᱮᱱᱟ? ᱞᱩᱜᱩ ᱵᱩᱨᱩ ᱨᱮ ᱪᱟᱞᱟᱣ ᱠᱟᱛᱮ ᱧᱮᱞ ᱵᱟᱲᱟ ᱠᱮᱫᱟᱞᱮ ᱵᱚᱞᱮ ᱢᱚᱡᱽ ᱜᱮ᱾ ᱦᱮᱸ᱾ ᱦᱮᱢᱚᱱᱛ ᱥᱚᱨᱮᱱ ᱦᱚᱸᱭ ᱦᱮᱡ ᱞᱮᱱ ᱜᱮᱭᱟ, ᱦᱮᱸ᱾ ᱜᱟᱞᱢᱟᱨᱟᱣ ᱵᱟᱲᱟ ᱠᱮᱫᱟᱭ᱾ ᱦᱮᱸ᱾ ᱪᱮᱫ ᱠᱚ ᱞᱟᱹᱭᱟᱫ ᱯᱮᱭᱟᱭ? ᱴᱷᱤᱠ ᱜᱮ ᱞᱟᱹᱭ ᱵᱟᱲᱟᱣᱟᱫ ᱞᱮᱭᱟ᱾ ᱴᱷᱤᱠ ᱜᱮ ᱞᱟᱹᱭᱟᱫ ᱯᱮᱭᱟ? ᱦᱮᱸ, ᱴᱷᱤᱠ ᱜᱮ ᱞᱟᱹᱭᱟᱫ ᱞᱮᱭᱟ᱾ ᱫᱟᱫᱟ, ᱢᱟᱥᱮ ᱟᱢ ᱦᱚᱸ ᱞᱟᱹᱭ ᱢᱮ᱾ ᱤᱧ ᱫᱚ ᱱᱚᱰᱮ ᱵᱮᱝᱜᱚᱞ ᱠᱷᱚᱱ ᱤᱧ ᱦᱮᱡ ᱟᱠᱟᱱᱟ᱾ ᱱᱚᱛᱮ, ᱱᱚᱛᱮ ᱠᱚᱭᱚᱜ ᱢᱮ ᱠᱮᱢᱮᱨᱟ ᱥᱮᱫ᱾ ᱟᱪᱪᱷᱟ᱾ ᱦᱮᱸ᱾ ᱱᱤᱭᱟᱹ ᱜᱮ ᱯᱳᱭᱞᱳ ᱥᱮᱨᱢᱟ᱾ ᱦᱮᱸ᱾ ᱟᱫᱚ ᱟᱹᱰᱤ ᱱᱟᱯᱟᱭᱤᱧ ᱵᱩᱡᱷᱟᱹᱣ ᱮᱫᱟ᱾ ᱟᱪᱪᱷᱟ, ᱱᱚᱣᱟ ᱪᱩᱱᱨᱤ ᱫᱚ ᱚᱠᱚᱭ ᱠᱚ ᱮᱢ ᱠᱟᱜ ᱵᱮᱱᱟ? ᱱᱤᱭᱟᱹ ᱫᱚ ᱚᱸᱰᱮ ᱫᱚᱠᱟᱱ ᱨᱮ, ᱯᱩᱡᱟᱹ ᱫᱚᱠᱟᱱ ᱨᱮᱧ ᱦᱟᱛᱟᱣ ᱟᱠᱟᱫᱟ᱾ ᱟᱪᱪᱷᱟ, ᱞᱟᱹᱭᱟ ᱠᱚ ᱱᱚᱣᱟ ᱫᱚ ᱟᱵᱚᱣᱟᱜ ᱫᱚ ᱵᱟᱝ ᱠᱟᱱᱟ᱾ ᱵᱟᱝ ᱠᱟᱱᱟ, ᱵᱟᱝ? ᱵᱟᱝ ᱠᱟᱱᱟ᱾ ᱟᱨ ᱢᱟᱱᱮ ᱱᱚᱣᱟ ᱫᱚ ᱟᱞᱚ ᱯᱮ ᱤᱭᱟᱹᱭᱟ, ᱦᱮᱸ ᱥᱮ? ᱤᱭᱩᱡᱟ᱾ ᱦᱮᱸ, ᱱᱚᱣᱟ ᱫᱚ ᱟᱞᱚ ᱯᱮ ᱤᱭᱩᱡᱟ᱾ ᱦᱮᱸ᱾ ᱱᱚᱣᱟ ᱫᱚ ᱴᱷᱤᱠ ᱫᱚ ᱵᱟᱝ ᱠᱟᱱᱟ, ᱠᱤ ᱫᱤᱠᱩᱣᱟᱜ ᱫᱚ ᱪᱮᱫᱟᱜ ᱵᱚ ᱵᱮᱵᱚᱦᱟᱨᱟ? ᱦᱮᱸ, ᱦᱮᱸ, ᱴᱷᱤᱠ᱾ ᱦᱳᱭ, ᱢᱮᱱᱠᱷᱟᱱ ᱚᱠᱟ ᱞᱮᱠᱟ ᱵᱮᱱ ᱵᱩᱡᱽ ᱠᱮᱫᱟ ᱞᱩᱜᱩ ᱵᱩᱨᱩ ᱪᱟᱞᱟᱣ? ᱟᱹᱰᱤ ᱱᱟᱯᱟᱭ, ᱟᱹᱰᱤ ᱱᱟᱯᱟᱭ᱾ ᱦᱮᱸ, ᱦᱮᱸ, ᱵᱮᱥ᱾ ᱟᱪᱪᱷᱟ, ᱟᱹᱭᱩᱵ ᱢᱤᱫ ᱧᱤᱫᱟᱹ ᱯᱨᱳᱜᱨᱟᱢ ᱛᱟᱦᱮᱸ ᱞᱮᱱᱟ, ᱦᱮᱸ, ᱛᱟᱦᱮᱸ᱾ ᱪᱮᱫ ᱠᱚᱯᱮ ᱠᱟᱛᱷᱟ, ᱪᱮᱫ ᱠᱚᱠᱚ ᱞᱟᱹᱭᱟᱫ ᱯᱮᱭᱟ? ᱠᱟᱛᱷᱟ ᱠᱚ ᱞᱟᱹᱭ ᱠᱮᱫᱟ ᱠᱚ ᱡᱮ ᱮᱱᱮᱡ ᱥᱮᱨᱮᱧ ᱠᱚ ᱦᱩᱭᱱᱟ᱾ ᱦᱮᱸ, ᱟᱨ ᱦᱮᱢᱚᱱᱛ ᱥᱚᱨᱮᱱ ᱫᱚ ᱢᱩᱠᱠᱷᱚᱢᱚᱱᱛᱨᱤ ᱦᱮᱡ ᱞᱮᱱ ᱛᱟᱵᱚᱱᱟ ᱡᱷᱟᱲᱠᱷᱚᱸᱰ ᱫᱤᱥᱚᱢ ᱨᱮᱱ᱾ ᱦᱮᱸ, ᱦᱮᱸ, ᱦᱮᱸ᱾ ᱩᱱᱤ ᱦᱚᱸᱭ ᱞᱟᱹᱭ ᱦᱚᱴᱚ ᱠᱟᱫᱟ, ᱟᱨᱚ 22 ᱛᱟᱹᱨᱤᱠᱷ ᱥᱮ 27 ᱛᱟᱹᱨᱤᱠᱷ ᱫᱨᱚᱣᱯᱚᱫᱤ ᱢᱩᱨᱢᱩ ᱨᱟᱥᱴᱨᱚᱯᱚᱛᱤ ᱦᱤᱡᱩᱜ ᱛᱟᱵᱚᱱᱟ᱾ ᱟᱪᱪᱷᱟ᱾ ᱢᱤᱞᱚᱱ, ᱤᱭᱟᱹ, ᱥᱚᱢᱢᱮᱞᱚᱱ᱾ ᱢᱩᱠᱠᱷᱚᱢᱚᱱᱛᱨᱤ ᱦᱮᱡ ᱞᱮᱱᱟ, ᱪᱮᱫ ᱠᱚ ᱠᱟᱛᱷᱟ ᱠᱚ ᱞᱟᱹᱭᱟᱫ ᱵᱚᱣᱟ? ᱟᱫᱚ ᱜᱤᱫᱽᱨᱟᱹ ᱟᱨ ᱪᱮᱫ, ᱚᱱᱟ ᱫᱚ ᱩᱱᱟᱹᱜ ᱵᱟᱹᱧ ᱫᱤᱥᱟᱹᱭᱮᱫᱟ᱾ ᱦᱮᱸ, ᱪᱮᱫ ᱠᱚᱢ ᱫᱤᱥᱟᱹᱭᱮᱫᱟ? ᱤᱱᱟᱹᱜ ᱜᱤᱧ ᱫᱤᱥᱟᱹᱭᱮᱫᱟ᱾ ᱤᱱᱟᱹᱜ ᱜᱮᱢ ᱫᱤᱥᱟᱹᱭᱮᱫᱟ? ᱦᱮᱸ᱾ ᱠᱷᱟᱹᱞᱤ ᱢᱩᱠᱠᱷᱚᱢᱚᱱᱛᱨᱤᱢ ᱫᱤᱥᱟᱹᱭᱮ ᱠᱟᱱᱟ? ᱦᱮᱸ, ᱦᱮᱸ᱾ ᱡᱟᱭᱦᱳᱠ, ᱫᱤᱥᱚᱢ ᱦᱚᱲ, ᱱᱚᱜᱼᱚᱭ ᱱᱚᱝᱠᱟ ᱛᱟᱦᱮᱸ ᱞᱮᱱᱟ ᱛᱮᱦᱮᱧ ᱨᱮ ᱨᱤᱯᱳᱨᱴᱤᱝ, ᱜᱨᱟᱣᱩᱱᱰ ᱨᱤᱯᱳᱨᱴᱤᱝ᱾ ᱪᱮᱫᱟᱜ ᱥᱮ ᱟᱹᱰᱤᱜᱟᱱ ᱦᱚᱲᱟᱜ ᱢᱮᱱ ᱟᱠᱚ ᱠᱤ ᱞᱩᱜᱩᱵᱩᱨᱩ ᱜᱷᱟᱱᱴᱟ ᱵᱟᱲᱮ ᱨᱮ ᱟᱵᱚ ᱮᱡᱩᱠᱮᱥᱚᱱ ᱯᱞᱟᱥ ᱥᱟᱝᱥᱠᱨᱤᱛᱤᱠ ᱯᱞᱟᱥ ᱟᱵᱚ ᱡᱮ ᱥᱟᱝᱥᱠᱨᱤᱛᱤᱠ ᱠᱟᱞᱪᱟᱨ ᱠᱚ ᱢᱮᱱᱟᱜᱼᱟ, ᱚᱱᱟ ᱠᱚ ᱵᱟᱠᱷᱨᱟ ᱟᱵᱚ ᱠᱚ ᱞᱟᱹᱭ ᱟᱵᱚ ᱠᱟᱱᱟ᱾ ᱢᱮᱱᱠᱷᱟᱱ ᱤᱧ ᱡᱟᱦᱟᱸ ᱱᱚᱰᱮᱧ ᱦᱮᱡ ᱮᱱᱟ, ᱠᱟᱹᱦᱤ ᱱᱟ ᱠᱟᱹᱦᱤ ᱱᱚᱣᱟ ᱪᱤᱡᱽ ᱤᱧᱤᱧ ᱧᱮᱞ ᱠᱮᱫᱟ ᱠᱤ ᱚᱸᱰᱮᱱᱟᱜ ᱡᱟᱦᱟᱸ ᱨᱤᱛᱤ ᱨᱮᱣᱟᱡᱽ ᱥᱮ ᱠᱟᱞᱪᱟᱨ ᱠᱟᱱᱟ, ᱚᱱᱟ ᱫᱚ ᱟᱵᱷᱤ ᱛᱟᱠ ᱵᱟᱝ ᱠᱚ ᱞᱟᱹᱭ ᱫᱟᱲᱮᱭᱟᱜ ᱠᱟᱱᱟ ᱥᱯᱚᱥᱴ ᱨᱩᱯ ᱛᱮ, ᱡᱮ ᱟᱵᱚᱣᱟᱜ ᱪᱷᱩᱛ ᱪᱷᱟᱹᱴᱭᱟᱹᱨ ᱥᱮ ᱵᱚᱸᱜᱟ ᱥᱮ ᱥᱚᱦᱨᱟᱭ ᱥᱮ ᱠᱟᱨᱟᱢ ᱥᱮ ᱵᱟᱦᱟ, ᱱᱚᱣᱟ ᱚᱠᱟ ᱞᱮᱠᱟ ᱵᱚ ᱵᱚᱸᱜᱟᱜᱼᱟ, ᱪᱮᱫ ᱞᱮᱠᱟ ᱵᱚ ᱪᱤᱠᱟᱹᱜᱼᱟ᱾ ᱪᱮᱫᱟᱜ ᱥᱮ ᱚᱸᱰᱮ ᱫᱚ ᱥᱟᱝᱥᱠᱨᱤᱛᱤᱠ ᱠᱟᱨᱭᱚᱠᱨᱚᱢ ᱠᱟᱱᱟ, ᱛᱚ ᱚᱱᱟ ᱠᱚ ᱞᱟᱹᱭ ᱞᱟᱹᱠᱛᱤᱜ ᱠᱟᱱᱟ᱾ ᱢᱮᱱᱠᱷᱟᱱ ᱤᱧ ᱡᱟᱭᱦᱳᱠ ᱫᱤᱥᱚᱢ ᱦᱚᱲ ᱴᱷᱮᱱ ᱟᱥᱚᱜᱼᱟ ᱠᱤ ᱱᱚᱣᱟ ᱠᱚ ᱡᱤᱱᱤᱥ ᱟᱵᱚᱨᱮᱱ ᱫᱤᱥᱚᱢ ᱦᱚᱲ ᱥᱟᱭᱮᱫ ᱵᱟᱝ ᱠᱚ ᱟᱸᱡᱚᱢ ᱮᱫᱟ᱾ ᱪᱮᱫᱟᱜ ᱥᱮ ᱤᱧᱟᱹᱜ ᱨᱤᱯᱳᱨᱴᱤᱝ ᱢᱮᱠᱥᱤᱢᱟᱢ 20 ᱯᱞᱟᱥ ᱦᱚᱲ ᱤᱧᱤᱧ ᱠᱩᱞᱤ ᱠᱮᱫ ᱠᱚᱣᱟ ᱟᱨ ᱱᱚᱣᱟ ᱡᱤᱱᱤᱥ ᱞᱟᱹᱭ ᱵᱟᱝ ᱫᱟᱲᱮᱭᱟᱫᱟ᱾ ᱢᱮᱱᱠᱷᱟᱱ ᱠᱟᱹᱦᱤ ᱱᱟ ᱠᱟᱹᱦᱤ ᱫᱩᱠ ᱵᱩᱡᱷᱟᱹᱜ ᱠᱟᱱᱟ ᱠᱤ ᱥᱟᱝᱥᱠᱨᱤᱛᱤᱠ ᱠᱟᱨᱭᱚᱠᱨᱚᱢ ᱨᱮ ᱟᱵᱚᱣᱟᱜ ᱡᱟᱦᱟᱸ ᱥᱟᱝᱥᱠᱨᱤᱛᱤᱠ ᱡᱤᱱᱤᱥ ᱠᱟᱱᱟ, ᱡᱟᱦᱟᱱᱟᱜ ᱟᱵᱚᱣᱟᱜ ᱦᱤᱥᱴᱨᱤ ᱠᱟᱱᱟ, ᱚᱱᱟ ᱠᱚ ᱡᱤᱱᱤᱥ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱟ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱫᱚᱦᱚ ᱛᱮ ᱥᱟᱱᱟᱢ ᱠᱚ ᱡᱚᱦᱟᱨ ᱜᱮ᱾